ᱚᱱᱟ ᱫᱚ ᱤᱞᱮᱠᱥᱚᱱ ᱨᱮ ᱧᱩᱨᱩ ᱠᱚᱜᱼᱟ, ᱚᱱᱟ ᱡᱩᱫᱟᱹ ᱠᱟᱛᱷᱟ ᱠᱟᱱᱟ᱾ ᱢᱮᱱᱠᱷᱟᱱ ᱱᱚᱰᱮ ᱫᱚ ᱩᱱᱤ ᱫᱚ ᱡᱚᱵᱚᱨᱡᱚᱥᱛᱤ ᱠᱚ ᱧᱩᱨᱩᱭᱮᱫᱮ ᱠᱟᱱᱟ᱾ ᱟᱨ ᱵᱚᱱ ᱧᱮᱞ ᱞᱮᱠᱷᱟᱱ ᱡᱮ ᱛᱷᱚᱲᱟ ᱫᱤᱱ ᱠᱷᱚᱱ ᱟᱯᱮ ᱱᱤᱭᱩᱡᱽ ᱯᱮ ᱟᱸᱡᱚᱢᱮᱫ ᱠᱷᱟᱱ, ᱡᱩᱫᱤ ᱵᱟᱯᱮ ᱟᱸᱡᱚᱢ ᱫᱟ ᱛᱚ ᱦᱤᱱᱫᱤ ᱱᱤᱭᱩᱡᱽ ᱠᱚ ᱟᱸᱡᱚᱢ ᱯᱮ, ᱡᱟᱦᱟᱸ ᱨᱮ ᱵᱤᱡᱮᱯᱤ ᱥᱚᱨᱠᱟᱨ ᱵᱟᱹᱱᱩᱜᱼᱟ ᱡᱟᱦᱟᱸ ᱨᱟᱡᱽ ᱨᱮ, ᱚᱸᱰᱮ ᱜᱮ ᱩᱱᱠᱩ ᱤᱰᱤ ᱡᱟᱦᱟᱸᱭ ᱠᱟᱱᱟ ᱠᱚ, ᱩᱱᱠᱩ ᱡᱟᱸᱪ ᱣᱟᱞᱟ, ᱡᱟᱸᱪ ᱮᱡᱮᱱᱥᱤ ᱡᱟᱦᱟᱸ ᱠᱟᱱᱟ ᱠᱚ, ᱚᱸᱰᱮ ᱜᱮᱠᱚ ᱨᱮᱰ ᱮᱫ ᱠᱚᱣᱟ, ᱚᱸᱰᱮ ᱜᱮ ᱱᱮᱛᱟᱣᱟᱜ ᱡᱟᱸᱪ ᱦᱩᱭᱩᱜ ᱠᱟᱱᱟ, ᱟᱨ ᱮᱴᱟᱜ ᱴᱷᱮᱡ ᱫᱚ ᱵᱟᱝ ᱦᱩᱭᱩᱜ ᱠᱟᱱᱟ᱾ ᱛᱚ ᱤᱧ ᱱᱚᱣᱟ ᱠᱟᱛᱷᱟᱧ ᱢᱮᱱᱟ ᱡᱮ ᱡᱩᱫᱤ ᱡᱟᱸᱪ ᱦᱩᱭᱩᱜᱼᱟ, ᱤᱰᱤᱭᱟᱜ ᱡᱟᱸᱪ ᱦᱩᱭᱩᱜᱼᱟ, ᱤᱧ ᱦᱚᱸᱧ ᱢᱮᱱᱮᱫ ᱜᱮ ᱦᱮᱢᱚᱱᱛ ᱥᱚᱨᱮᱱᱟᱜ ᱡᱮᱞᱮᱠᱟ ᱡᱟᱸᱪ ᱦᱩᱭᱱᱟ, ᱚᱱᱠᱟ ᱮᱴᱟᱜ ᱢᱟᱱᱮ ᱡᱟᱸᱪ ᱦᱩᱭᱩᱜ ᱞᱟᱹᱠᱛᱤ ᱠᱟᱱ ᱜᱮᱭᱟ, ᱱᱩᱭᱟᱜ ᱦᱚᱸ ᱦᱩᱭᱩᱜ ᱞᱟᱹᱠᱛᱤ ᱠᱟᱱ ᱜᱮᱭᱟ᱾ ᱛᱚ ᱤᱧ ᱫᱩᱧ ᱢᱮᱱᱟ ᱮᱠᱮᱱ ᱱᱩᱭ ᱢᱚᱛᱚᱣᱟᱜ ᱫᱚ ᱵᱟᱝ, ᱡᱚᱛᱚ ᱦᱚᱲᱟᱜ ᱜᱮ ᱡᱟᱸᱪ ᱦᱩᱭᱩᱜ ᱞᱟᱹᱠᱛᱤ ᱠᱟᱱᱟ᱾ ᱵᱤᱡᱮᱯᱤ ᱨᱮᱦᱚᱸ ᱟᱹᱰᱤ ᱟᱭᱢᱟ ᱱᱮᱛᱟ ᱠᱚ ᱢᱮᱱᱟᱜ ᱠᱚᱣᱟ, ᱥᱮ ᱟᱨᱦᱚᱸ ᱮᱴᱟᱜ ᱯᱟᱨᱴᱤ ᱨᱮᱦᱚᱸ ᱟᱹᱰᱤ ᱟᱭᱢᱟ ᱱᱮᱛᱟ ᱢᱮᱱᱟᱜ ᱠᱚᱣᱟ, ᱩᱱᱠᱩ ᱪᱮᱛᱟᱱ ᱨᱮᱫᱚ ᱪᱮᱫᱟᱜ ᱵᱟᱝ ᱦᱩᱭᱩᱜ ᱠᱟᱱᱟ? ᱪᱮᱫᱟᱜ ᱡᱟᱸᱪ ᱵᱟᱝ ᱦᱩᱭᱩᱜ ᱠᱟᱱᱟ? ᱟᱜᱟᱨ ᱵᱟᱨ ᱦᱚᱲ ᱠᱤᱱ ᱫᱳᱥ ᱠᱟᱫᱟ, ᱵᱟᱱᱟ ᱦᱚᱲ ᱜᱮ ᱡᱩᱫᱤ ᱦᱚᱲ ᱠᱤᱱ ᱜᱚᱡ ᱟᱠᱟᱫ ᱠᱚᱣᱟ, ᱛᱚ ᱢᱤᱫᱴᱮᱱ ᱦᱚᱲ ᱫᱚ ᱪᱟᱜ ᱡᱮᱞᱮᱢ ᱤᱫᱤᱭᱮᱭᱟ ᱥᱮ ᱢᱤᱫᱴᱮᱱ ᱦᱚᱲ ᱫᱚ ᱪᱟᱜ ᱮᱢ ᱡᱟᱸᱪᱮᱭᱟ? ᱵᱟᱱᱟ ᱦᱚᱲ ᱜᱮ ᱡᱟᱸᱪ ᱠᱤᱱ ᱢᱮ ᱟᱨ ᱵᱟᱱᱟ ᱦᱚᱲ ᱜᱮ ᱡᱮᱞ ᱤᱫᱤ ᱠᱤᱱ ᱢᱮ, ᱵᱟᱱᱟ ᱦᱚᱲ ᱜᱮ ᱯᱟᱹᱥᱤ ᱠᱤᱱ ᱢᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱮᱱᱟᱱ ᱥᱮᱛᱟᱜ ᱨᱮ ᱢᱤᱫᱴᱮᱱ ᱵᱷᱤᱰᱤᱭᱳᱧ ᱟᱯᱞᱳᱰ ᱞᱮᱫ ᱛᱟᱵᱚᱱᱟ, ᱡᱟᱦᱟᱸ ᱫᱚ ᱚᱱᱟᱨᱤᱧ ᱞᱟᱹᱭᱟᱫ ᱯᱮ ᱛᱟᱦᱮᱱᱟ, ᱟᱨ ᱟᱯᱮ ᱯᱟᱞᱮ ᱱᱤᱛ ᱯᱮ ᱵᱟᱰᱟᱭᱮᱫ ᱜᱮᱭᱟ, ᱡᱮᱢᱚᱱ ᱢᱚᱧᱡᱩ ᱢᱩᱨᱢᱩᱣᱟᱜ ᱡᱟᱦᱟᱸ ᱱᱤᱭᱩᱡᱽ ᱠᱟᱱᱟ, ᱡᱟᱦᱟᱸ ᱫᱚ ᱩᱱᱤ ᱫᱤᱠᱩ ᱠᱚᱲᱟ ᱴᱷᱮᱱᱮ ᱡᱟᱶᱟᱭᱮᱱᱟ, ᱚᱱᱟ ᱨᱮᱱᱟᱜ ᱱᱤᱭᱩᱡᱽ ᱡᱟᱦᱟᱸ ᱞᱮᱠᱟ ᱜᱩᱨᱞᱟᱹ ᱵᱟᱲᱟᱭ ᱠᱟᱱ ᱛᱟᱦᱮᱸᱫ, ᱚᱱᱟ ᱠᱷᱚᱱ ᱟᱹᱰᱤ ᱡᱟᱹᱥᱛᱤ, 100 ᱜᱩᱱᱟ, 100 ᱜᱩᱱ ᱵᱮᱥᱤ ᱱᱚᱣᱟ ᱱᱤᱭᱩᱡᱽ ᱫᱚ ᱵᱷᱟᱭᱨᱟᱞᱚᱜ ᱠᱟᱱᱟ᱾ ᱟᱨ ᱯᱟᱞᱮ ᱟᱵᱚ ᱥᱟᱱᱛᱟᱲ ᱦᱚᱯᱚᱱ ᱠᱚᱫᱚ ᱚᱱᱟ ᱨᱮ ᱦᱟᱸᱜ ᱩᱱᱟᱹᱜ ᱤᱱᱴᱟᱨᱮᱥᱴ ᱵᱟᱵᱚᱱ ᱦᱟᱛᱟᱣᱮᱜᱼᱟ, ᱪᱮᱫᱟᱜ ᱥᱮ ᱦᱟᱸᱜ ᱤᱧ ᱡᱟᱦᱟᱸ ᱵᱷᱤᱰᱤᱭᱳᱧ ᱟᱯᱞᱳᱰ ᱞᱮᱜᱼᱟ, ᱚᱱᱟ ᱟᱹᱰᱤ ᱠᱚᱢ ᱦᱚᱲ ᱠᱚ ᱧᱮᱞ ᱟᱠᱟᱜᱼᱟ᱾ ᱢᱮᱱᱠᱷᱟᱱ ᱫᱤᱠᱩ ᱠᱚᱫᱚ, ᱮᱴᱟᱜ ᱡᱟᱹᱛᱤ ᱠᱚᱫᱚ ᱟᱹᱰᱤ ᱡᱟᱹᱥᱛᱤ ᱤᱱᱴᱟᱨᱮᱥᱴ ᱠᱚ ᱦᱟᱛᱟᱣᱮᱜᱼᱟ, ᱟᱹᱰᱤ ᱚᱱᱟ ᱱᱤᱭᱩᱡᱽ ᱠᱚ ᱧᱮᱞᱮᱜᱼᱟ ᱠᱚ᱾ ᱟᱨ ᱦᱤᱱᱫᱤ ᱛᱮᱭᱟᱜ ᱡᱟᱦᱟᱸ ᱜᱮ ᱱᱤᱭᱩᱡᱽ ᱪᱮᱱᱮᱞ ᱢᱮᱱᱟᱜᱼᱟ, ᱚᱱᱟᱨᱮ ᱟᱹᱰᱤ ᱡᱟᱹᱥᱛᱤ ᱚᱱᱟ ᱠᱟᱛᱷᱟ ᱫᱚ ᱜᱩᱨᱞᱟᱹᱣ ᱵᱟᱲᱟᱭ ᱠᱟᱱᱟ᱾ ᱟᱨ ᱚᱱᱟ ᱫᱚ ᱠᱟᱱᱟ ᱱᱚᱣᱟ ᱡᱮ ᱦᱮᱢᱚᱱᱛ ᱥᱚᱨᱮᱱ ᱱᱤᱛᱚᱜ ᱟᱭᱟᱜ ᱜᱟᱫᱽᱫᱤ ᱟᱲᱟᱜ ᱦᱩᱭ ᱟᱠᱟᱱ ᱛᱟᱭᱟ᱾ ᱩᱱᱤ ᱟᱭᱟᱜ ᱜᱟᱫᱽᱫᱤ ᱠᱷᱚᱱ ᱠᱚ ᱧᱩᱨᱩ ᱟᱠᱟᱫᱮᱭᱟ, ᱢᱤᱫ ᱞᱮᱠᱟᱛᱮᱵᱚᱱ ᱢᱮᱱ ᱞᱮᱠᱷᱟᱱ᱾ ᱩᱱᱤ ᱫᱚ ᱤᱰᱤ ᱦᱟᱸᱜ ᱠᱚ ᱜᱨᱮᱯᱛᱟᱨ ᱟᱠᱟᱫᱮᱭᱟ᱾ ᱟᱨ ᱤᱰᱤ ᱵᱟᱵᱚᱫ ᱛᱮ ᱦᱟᱸᱜ ᱟᱜᱽᱞᱟ ᱵᱷᱤᱰᱤᱭᱳ ᱨᱮᱧ ᱞᱟᱹᱭ ᱯᱮ ᱛᱟᱵᱚᱱᱟ, ᱤᱰᱤ ᱫᱚ ᱪᱮᱫ ᱠᱟᱱᱟ᱾ ᱛᱚ ᱤᱰᱤ ᱫᱚ ᱢᱤᱫᱴᱮᱱ, ᱟᱯᱮ ᱯᱮ ᱵᱩᱡᱷᱟᱹᱣ ᱫᱟᱲᱮᱭᱟᱜᱼᱟ, ᱢᱤᱫᱴᱮᱱ ᱡᱟᱸᱪ ᱮᱡᱮᱱᱥᱤ ᱟᱯᱮ ᱯᱮ ᱢᱮᱱ ᱫᱟᱲᱮᱭᱟᱜᱼᱟ, ᱡᱟᱸᱪ ᱮᱡᱮᱱᱥᱤ ᱯᱮ ᱢᱮᱱ ᱫᱟᱲᱮᱭᱟᱜᱼᱟ, ᱡᱟᱦᱟᱸ ᱫᱚ ᱡᱟᱦᱟᱸᱭ ᱵᱷᱨᱚᱥᱴᱟᱪᱟᱨ ᱛᱟᱦᱮᱱᱟᱠᱚ, ᱡᱟᱦᱟᱸᱭ ᱠᱚ ᱞᱩᱴ ᱛᱟᱦᱮᱱᱟᱠᱚ, ᱪᱟᱦᱮ ᱡᱩᱢᱤ ᱨᱮᱱᱟᱜ ᱞᱩᱴ, ᱪᱟᱦᱮ ᱠᱟᱹᱣᱰᱤ ᱠᱚ ᱨᱮᱱᱟᱜ ᱞᱩᱴ, ᱚᱱᱟᱨᱮ ᱡᱟᱸᱪ ᱠᱚ ᱛᱟᱦᱮᱱᱟ᱾ ᱟᱨ ᱡᱟᱸᱪ ᱠᱟᱛᱮ ᱡᱟᱦᱟᱸ ᱥᱟᱹᱵᱩᱛ ᱮ ᱧᱟᱢ ᱞᱮᱠᱷᱟᱱ ᱩᱱᱤ ᱡᱮᱞ ᱮ ᱤᱫᱤ ᱠᱚ ᱛᱟᱦᱮᱱᱟ᱾ ᱩᱱᱤ ᱠᱟᱱ ᱜᱮᱭᱟ ᱤᱰᱤ, ᱯᱨᱚᱵᱚᱨᱛᱚᱱ ᱱᱤᱨᱫᱮᱥᱟᱞᱚᱭ, ᱚᱱᱟ ᱫᱚ ᱦᱤᱱᱫᱤ ᱛᱮᱫᱚ ᱠᱚ ᱢᱮᱛᱟᱜ ᱠᱟᱱᱟ᱾ ᱛᱚ ᱩᱱᱤᱭᱟᱜ ᱡᱟᱸᱪ ᱨᱮ ᱱᱩᱭ, ᱩᱱᱠᱩ ᱪᱮᱫ ᱥᱟᱹᱨᱤ ᱥᱮ ᱱᱟᱥᱮ ᱠᱚ ᱥᱟᱵ ᱠᱮᱫᱮᱭᱟ, ᱢᱮᱱᱠᱷᱟᱱ ᱩᱱᱠᱩ ᱫᱚ ᱱᱤᱛ ᱩᱱᱤ ᱠᱚ ᱮᱨᱮᱥᱴ ᱠᱟᱫᱮᱭᱟ᱾ ᱟᱨ ᱱᱤᱛ ᱦᱟᱸᱜ ᱟᱠᱚ ᱴᱷᱮᱡ ᱠᱚ ᱫᱚᱦᱚ ᱠᱟᱫᱮᱭᱟ᱾ ᱱᱤᱛᱚᱜ ᱡᱮᱞ ᱫᱚ ᱵᱟᱠᱚ ᱤᱫᱤ ᱠᱟᱫᱮᱭᱟ, ᱢᱮᱱᱠᱷᱟᱱ ᱚᱱᱟ ᱠᱚ ᱨᱩᱢ ᱠᱚ ᱵᱮᱱᱟᱣ ᱠᱟᱫᱟ ᱦᱟᱸᱜ ᱚᱱᱠᱟ ᱩᱱᱤ ᱫᱚᱦᱚ ᱞᱟᱹᱜᱤᱫ ᱛᱮ, ᱚᱱᱟ ᱨᱮᱠᱚ ᱫᱚᱦᱚ ᱠᱟᱫᱮᱭᱟ ᱦᱟᱸᱜ᱾ ᱛᱚ ᱚᱱᱟ ᱵᱷᱤᱰᱤᱭᱳ ᱨᱮᱜᱤᱧ ᱞᱟᱹᱭᱟᱫ ᱯᱮ ᱛᱟᱦᱮᱸᱫ ᱡᱮ ᱛᱮᱦᱮᱧ ᱛᱮᱦᱮᱧ ᱟᱨᱦᱚᱸ ᱦᱮᱢᱚᱱᱛ ᱥᱚᱨᱮᱱ ᱵᱚᱫᱚᱞ ᱛᱮ ᱦᱟᱸᱜ ᱪᱟᱹᱢᱯᱟᱹᱭ ᱥᱚᱨᱮᱱ ᱢᱩᱠᱷᱭᱚᱢᱚᱱᱛᱨᱤ ᱠᱚ ᱵᱮᱱᱟᱣᱮᱭᱟ᱾ ᱪᱮᱫᱟᱜ ᱥᱮ, ᱪᱮᱫᱟᱜ ᱢᱩᱠᱷᱭᱚᱢᱚᱱᱛᱨᱤ ᱠᱚ ᱵᱮᱱᱟᱣᱮᱭᱟ? ᱪᱮᱫᱟᱜ ᱥᱮ ᱟᱹᱰᱤᱜᱟᱱ ᱦᱚᱲ ᱠᱚ ᱢᱮᱱᱮᱫ ᱛᱟᱦᱮᱱᱟ ᱥᱮ ᱟᱨᱦᱚᱸ ᱫᱤᱠᱩ ᱠᱚᱠᱚ ᱢᱮᱱ ᱮᱫᱟ ᱯᱟᱞᱮ ᱱᱤᱛᱚᱜ ᱡᱚ ᱡᱟᱦᱟᱸᱭ ᱫᱚ ᱦᱮᱢᱚᱱᱛ ᱥᱚᱨᱮᱱ ᱵᱤᱨᱳᱫᱷᱤ ᱠᱟᱱᱟ ᱠᱚ ᱡᱮ ᱱᱤᱛ ᱫᱚ ᱦᱮᱢᱚᱱᱛ ᱮ ᱚᱪᱚᱜ ᱮᱱ ᱠᱷᱟᱱ ᱡᱮᱮᱢᱮᱢ ᱟᱜ ᱥᱚᱨᱠᱟᱨ ᱪᱟᱵᱟᱜᱼᱟ᱾ ᱢᱮᱱᱠᱷᱟᱱ ᱵᱟᱝ ᱪᱟᱵᱟᱜᱼᱟ᱾ ᱪᱮᱫᱟᱜ ᱥᱮ ᱟᱵᱚ ᱵᱚᱱ ᱵᱟᱲᱟᱭ ᱜᱮᱭᱟ ᱡᱮ ᱡᱷᱟᱲᱠᱷᱚᱸᱰ ᱨᱮᱫᱚ 81ᱴᱤ ᱵᱤᱫᱷᱟᱭᱚᱠ ᱢᱮᱱᱟᱜ ᱠᱚᱣᱟ ᱥᱮ 81ᱴᱤ ᱵᱤᱫᱷᱟᱱ ᱥᱚᱵᱷᱟ ᱥᱤᱴ ᱢᱮᱱᱟᱜᱼᱟ᱾ ᱟᱨ ᱚᱱᱟᱨᱮ ᱡᱟᱦᱟᱸᱭ ᱜᱮ 41ᱴᱤ ᱠᱷᱚᱱ ᱵᱮᱥᱤ ᱠᱚ ᱛᱟᱦᱮᱱ ᱛᱟᱭᱟ ᱵᱤᱫᱷᱟᱭᱚᱠ, ᱩᱱᱤ ᱥᱚᱨᱠᱟᱨᱮ ᱵᱮᱱᱟᱣ ᱫᱟᱲᱮᱭᱟᱜᱼᱟ᱾ ᱛᱚ ᱱᱤᱛ ᱦᱚᱸ ᱡᱮᱮᱢᱮᱢ ᱨᱮᱱ 47ᱴᱤ ᱢᱮᱱᱟᱜ ᱠᱚᱣᱟ, ᱟᱨ 47ᱴᱤ ᱢᱮᱱᱟᱜ ᱠᱚᱣᱟ, ᱢᱮᱱᱠᱷᱟᱱ 43ᱴᱤ ᱵᱤᱫᱷᱟᱭᱚᱠᱟᱜ ᱥᱚᱢᱚᱨᱛᱷᱚᱱ ᱯᱚᱛᱨᱚ, ᱢᱟᱱᱮ ᱢᱤᱫᱴᱮᱱ, ᱢᱟᱱᱮ ᱪᱤᱴᱷᱤ ᱨᱮ ᱚᱞ ᱠᱟᱛᱮ ᱩᱱᱤ ᱨᱟᱡᱽᱯᱟᱞ ᱴᱷᱮᱱ, ᱨᱟᱡᱽᱯᱟᱞ ᱫᱚ ᱟᱯᱮ ᱯᱮ ᱵᱟᱰᱟᱭ ᱜᱮᱭᱟ ᱡᱮ ᱥᱟᱱᱟᱢ ᱨᱟᱡᱽ ᱨᱮ ᱢᱤᱫᱴᱮᱱ ᱨᱟᱡᱽᱯᱟᱞ ᱠᱚ ᱛᱟᱦᱮᱱ ᱛᱟᱦᱮᱱᱟ, ᱡᱟᱦᱟᱸ ᱫᱚ ᱥᱮᱱᱴᱨᱟᱞ ᱠᱷᱚᱱ ᱩᱱᱠᱩ ᱠᱚ ᱪᱚᱭᱚᱱ ᱠᱚ ᱛᱟᱦᱮᱱᱟ, ᱚᱸᱰᱮ ᱠᱚ ᱵᱮᱱᱟᱣ ᱠᱚ ᱛᱟᱦᱮᱱᱟ᱾ ᱟᱨ ᱩᱱᱤ ᱨᱟᱡᱽᱯᱟᱞᱟᱜ ᱠᱟᱹᱢᱤ ᱫᱚ ᱱᱚᱣᱟ ᱠᱟᱱ ᱜᱮᱭᱟ ᱡᱮ ᱡᱚᱠᱷᱚᱱ ᱜᱮ ᱚᱸᱰᱮᱱᱟᱜ ᱥᱚᱨᱠᱟᱨ ᱧᱩᱨᱩᱜᱼᱟ, ᱛᱚ ᱚᱱᱟ ᱥᱚᱨᱠᱟᱨ ᱵᱮᱱᱟᱣ, ᱡᱮ ᱩᱱᱤ ᱢᱩᱠᱷᱭᱚᱢᱚᱱᱛᱨᱤ ᱡᱟᱦᱟᱸᱭ ᱟᱡ ᱫᱟᱣᱟᱭ ᱯᱮᱥ ᱮᱫᱟ ᱥᱮ ᱡᱟᱦᱟᱸᱭ ᱥᱚᱢᱚᱨᱛᱷᱚᱱᱮ ᱦᱟᱥᱤᱞ ᱮᱫᱟᱭ, ᱩᱱᱤ ᱥᱚᱯᱚᱛ ᱜᱨᱚᱦᱚᱱ ᱮᱢᱟᱣᱟᱭ᱾ ᱛᱚ ᱚᱱᱟᱜᱮ ᱠᱟᱱ ᱛᱟᱭᱟ᱾ ᱛᱚ ᱱᱚᱰᱮ ᱨᱟᱫᱷᱟᱠᱨᱤᱥᱱᱚᱱ ᱠᱟᱱᱟᱭ, ᱥᱤᱯᱤ ᱨᱟᱫᱷᱟᱠᱨᱤᱥᱱᱚᱱ ᱱᱚᱰᱮᱱᱤᱡ ᱡᱟᱦᱟᱸ ᱨᱟᱡᱽᱯᱟᱞ ᱠᱟᱱᱟᱭ, ᱩᱱᱤ ᱴᱷᱮᱱ ᱪᱟᱹᱢᱯᱟᱹᱭ ᱥᱚᱨᱮᱱ ᱥᱮᱱ ᱠᱟᱛᱮ ᱢᱮᱱ ᱞᱮᱜᱼᱟ ᱡᱮ ᱤᱧ ᱴᱷᱮᱱ 43ᱴᱤ ᱵᱤᱫᱷᱟᱭᱚᱠᱟᱜ ᱥᱚᱢᱚᱨᱛᱷᱚᱱ ᱢᱮᱱᱟᱜᱼᱟ, ᱛᱚ ᱤᱧ ᱢᱩᱠᱷᱭᱚᱢᱚᱱᱛᱨᱤ ᱵᱮᱱᱟᱣᱤᱧ ᱢᱮ ᱥᱮ ᱟᱞᱮ ᱥᱚᱨᱠᱟᱨ ᱞᱮ ᱵᱮᱱᱟᱣᱟ᱾ ᱚᱱᱟ ᱠᱷᱟᱹᱛᱤᱨ ᱛᱮ ᱛᱮᱦᱮᱧ ᱦᱟᱸᱜ, ᱛᱮᱦᱮᱧ 11-12 ᱵᱟᱡᱮ ᱥᱚᱢᱚᱭ ᱛᱟᱦᱮᱸ ᱠᱟᱱᱟ, ᱜᱚᱴᱟ ᱠᱚᱨᱟ ᱛᱟᱦᱮᱸ ᱠᱟᱱᱟ ᱡᱮ ᱛᱮᱦᱮᱧ ᱦᱟᱸᱜ ᱥᱚᱨᱠᱟᱨ ᱠᱚ ᱵᱮᱱᱟᱣᱟ᱾ ᱢᱮᱱᱠᱷᱟᱱ ᱥᱤᱯᱤ ᱨᱟᱫᱷᱟᱠᱨᱤᱥᱱᱚᱱ ᱪᱮᱫ ᱮ ᱢᱮᱱ ᱠᱮᱜᱼᱟ ᱡᱮ ᱱᱤᱛᱚᱜ ᱫᱚ ᱤᱧ ᱫᱚ ᱱᱚᱰᱮ ᱥᱚᱨᱠᱟᱨ ᱵᱟᱹᱧ ᱵᱮᱱᱟᱣ ᱫᱟᱲᱮᱭᱟᱜᱼᱟ ᱥᱮ ᱥᱚᱯᱚᱛ ᱵᱟᱹᱧ ᱮᱢ ᱦᱚᱪᱚ ᱫᱟᱲᱮᱭᱟᱢᱟ᱾ ᱪᱮᱫᱟᱜ ᱥᱮ ᱦᱟᱸᱰᱮ ᱜᱨᱤᱦ ᱢᱚᱱᱛᱨᱟᱞᱚᱭ ᱠᱷᱚᱡ, ᱦᱳᱢ ᱮᱯᱷᱮᱭᱟᱨᱥ ᱡᱟᱦᱟᱸ ᱢᱤᱱᱤᱥᱴᱨᱤ ᱠᱟᱱᱟ, ᱚᱸᱰᱮ ᱠᱷᱚᱱ ᱦᱟᱸᱜ ᱤᱧ ᱵᱟᱹᱧ ᱧᱟᱢ ᱟᱠᱟᱫᱟ, ᱚᱸᱰᱮ ᱠᱷᱚᱱ ᱡᱟᱦᱟᱱᱟᱜ, ᱢᱟᱱᱮ ᱟᱫᱮᱥ ᱵᱟᱹᱧ ᱧᱟᱢ ᱟᱠᱟᱫᱼᱟ, ᱚᱸᱰᱮ ᱠᱷᱚᱱ ᱪᱮᱫ ᱜᱮ ᱵᱟᱠᱚ ᱟᱫᱮᱥ ᱟᱠᱟᱫᱤᱧᱟ, ᱦᱟᱸᱰᱮ ᱠᱷᱚᱱ ᱱᱤᱨᱫᱮᱥ ᱵᱟᱠᱚ ᱮᱢ ᱟᱠᱟᱫᱤᱧᱟ ᱡᱮ ᱟᱢ ᱥᱚᱨᱠᱟᱨᱮᱢ ᱵᱮᱱᱟᱣ ᱫᱟᱲᱮᱭᱟᱜᱼᱟ᱾ ᱛᱚᱵᱮ ᱱᱚᱣᱟ ᱵᱟᱵᱚᱫ ᱛᱮᱜᱮ ᱛᱮᱦᱮᱧᱟᱜ ᱪᱟᱨᱪᱟ ᱫᱚ ᱦᱩᱭᱩᱜ ᱠᱟᱱᱟ ᱥᱮ ᱱᱤᱛ ᱦᱚᱸ ᱟᱵᱚ ᱵᱚᱱ ᱪᱟᱨᱪᱟᱭᱟ᱾ ᱟᱨ ᱢᱤᱫᱴᱮᱱ ᱠᱟᱛᱷᱟ ᱤᱧ ᱦᱚᱸ ᱱᱚᱣᱟ ᱞᱟᱹᱭ ᱛᱚᱨᱟ ᱥᱟᱱᱟᱧᱟ ᱡᱮ ᱚᱱᱟ ᱵᱷᱤᱰᱤᱭᱳ ᱨᱮᱜᱮ ᱟᱵᱚᱨᱮᱱ ᱦᱚᱲ ᱠᱚ ᱠᱚᱢᱮᱱᱴ ᱟᱠᱟᱫᱼᱟ ᱡᱮ ᱦᱮᱢᱚᱱᱛ ᱥᱚᱨᱮᱱ ᱪᱮᱫ ᱮ ᱠᱟᱹᱢᱤ ᱟᱠᱟᱫ ᱛᱟᱵᱚᱱᱟ ᱡᱮ ᱩᱱᱤ ᱞᱟᱹᱜᱤᱫ ᱱᱚᱝᱠᱟᱢ ᱨᱚᱲᱮᱫᱼᱟ, ᱪᱮᱫ ᱮ ᱠᱟᱹᱢᱤ ᱠᱮᱫ ᱛᱟᱵᱚᱱᱟ ᱡᱮ ᱩᱱᱤ ᱵᱚᱱ ᱥᱟᱯᱳᱨᱴᱮᱭᱟ, ᱩᱱᱤ ᱧᱩᱨᱩᱜ ᱠᱟᱱ ᱠᱷᱟᱱ ᱧᱩᱨᱩᱜ ᱠᱟᱱ ᱜᱮᱭᱟ, ᱱᱚᱝᱠᱟᱱᱟᱜ ᱠᱟᱛᱷᱟ ᱠᱚ ᱢᱮᱱ ᱟᱠᱟᱫᱼᱟ᱾ ᱛᱚᱵᱮ ᱤᱧ ᱦᱚᱸ ᱵᱚᱭᱦᱟ ᱠᱚ ᱤᱧ ᱢᱮᱱᱮᱫᱼᱟ ᱡᱮ ᱦᱮᱢᱚᱱᱛ ᱥᱚᱨᱮᱱ ᱡᱟᱦᱟᱸ ᱛᱤᱱᱟᱹᱜ ᱜᱮ ᱠᱟᱹᱢᱤ ᱟᱠᱟᱫ ᱵᱟᱭ ᱠᱟᱹᱢᱤ ᱟᱠᱟᱫ, ᱥᱟᱹᱨᱤᱜᱮ ᱟᱯᱮ ᱡᱟᱦᱟᱸ ᱯᱮ ᱢᱮᱱᱮᱫ ᱛᱟᱵᱚᱱᱟ ᱡᱮ ᱡᱷᱟᱲᱠᱷᱚᱸᱰ ᱨᱮ ᱨᱟᱡᱽᱵᱷᱟᱥᱟ ᱥᱟᱱᱛᱟᱞᱤ ᱦᱩᱭᱩᱜ ᱞᱟᱹᱠᱛᱤ ᱠᱟᱱᱟ, ᱚᱱᱟ ᱥᱟᱶᱛᱮ ᱱᱚᱰᱮ ᱚᱞᱪᱤᱠᱤ ᱛᱮ ᱯᱟᱲᱦᱟᱣ ᱦᱩᱭᱩᱜ ᱞᱟᱹᱠᱛᱤ ᱠᱟᱱᱟ, ᱱᱚᱣᱟ ᱦᱚᱸ ᱥᱟᱹᱨᱤ ᱠᱟᱛᱷᱟ ᱜᱮᱯᱮ ᱞᱟᱹᱭᱮᱫ ᱛᱟᱵᱚᱱᱟ᱾ ᱱᱚᱰᱮ ᱪᱟᱹᱠᱨᱤ ᱟᱵᱚ ᱧᱟᱢ ᱞᱟᱹᱠᱛᱤ ᱠᱟᱱᱟ᱾ ᱚᱱᱟ ᱥᱟᱶᱛᱮ ᱟᱨᱦᱚᱸ ᱮᱴᱟᱜᱟᱜ ᱢᱩᱫᱽᱫᱟ ᱢᱮᱱᱟᱜ ᱜᱮᱭᱟ, ᱡᱮ ᱟᱵᱚᱣᱟᱜ ᱡᱩᱢᱤ ᱞᱟᱹᱜᱤᱫ ᱛᱮ ᱠᱟᱹᱱᱩᱱ ᱵᱮᱥ ᱵᱮᱥ ᱵᱮᱱᱟᱜ ᱞᱟᱹᱠᱛᱤ ᱠᱟᱱᱟ, ᱥᱮ ᱟᱨᱦᱚᱸ ᱡᱟᱦᱟᱸ ᱯᱮ ᱢᱮᱱ ᱠᱮᱫ ᱛᱟᱵᱚᱱᱟ ᱥᱟᱨᱱᱟ ᱫᱷᱚᱨᱚᱢ ᱠᱳᱰ ᱦᱚᱸ ᱧᱟᱢ ᱞᱟᱹᱠᱛᱤ ᱠᱟᱱᱟ᱾ ᱢᱮᱱᱠᱷᱟᱱ ᱱᱚᱣᱟ ᱠᱚᱫᱚ ᱵᱟᱭ ᱠᱟᱹᱢᱤᱭᱮᱫ ᱠᱷᱟᱱ ᱱᱚᱣᱟ ᱠᱚᱨᱮᱱᱟᱜ ᱤᱞᱟᱡᱽ ᱫᱚ ᱛᱟᱦᱮᱸ ᱠᱟᱱ ᱜᱮᱭᱟ᱾ ᱱᱚᱣᱟ ᱠᱚᱨᱮᱱᱟᱜ ᱤᱞᱟᱡᱽ ᱫᱚ ᱪᱮᱫ ᱛᱟᱦᱮᱸ ᱠᱟᱱᱟ? ᱡᱮ ᱟᱵᱚ ᱱᱮᱠᱥᱴ ᱤᱞᱮᱠᱥᱚᱱ ᱨᱮ ᱩᱱᱤ ᱵᱷᱳᱴ ᱵᱟᱵᱚᱱ ᱮᱢ ᱠᱮᱭᱟ, ᱚᱠᱚᱭᱴᱟᱜ ᱜᱮ ᱵᱷᱳᱴ ᱵᱟᱵᱚᱱ ᱮᱢ ᱠᱮᱭᱟ, ᱛᱚ ᱩᱱᱤᱭᱟᱜ ᱥᱚᱨᱠᱟᱨ ᱧᱩᱨᱩ ᱠᱚᱜᱼᱟ ᱟᱨ ᱮᱴᱟᱜ ᱥᱚᱨᱠᱟᱨᱮ ᱵᱮᱱᱟᱣ ᱠᱚᱜᱼᱟ ᱟᱨ ᱩᱱᱤ ᱠᱟᱹᱢᱤ ᱠᱮᱭᱟ᱾ ᱢᱮᱱᱠᱷᱟᱱ ᱱᱤᱛᱚᱜ ᱦᱟᱸᱜ ᱱᱩᱭᱟᱜ ᱥᱚᱨᱠᱟᱨ ᱢᱮᱱᱟᱜ ᱜᱮᱭᱟ, 1 ᱥᱟᱞ ᱫᱷᱟᱹᱵᱤᱡ ᱱᱤᱛᱚᱜ ᱢᱮᱱᱟᱜ ᱛᱟᱭ ᱜᱮᱭᱟ ᱴᱟᱭᱤᱢ᱾ ᱢᱮᱱᱠᱷᱟᱱ ᱟᱹᱣᱨᱤ ᱨᱮᱜᱮ ᱩᱱᱤ ᱱᱚᱣᱟ ᱜᱟᱫᱽᱫᱤ ᱠᱷᱚᱱ ᱧᱩᱨᱩᱭ, ᱱᱚᱣᱟ ᱫᱚ ᱢᱤᱫᱴᱮᱱ ᱟᱹᱰᱤ ᱵᱟᱹᱲᱤᱡ ᱠᱟᱹᱢᱤ ᱦᱚᱨᱟ ᱠᱟᱱᱟ᱾ ᱟᱨ ᱟᱹᱰᱤᱜᱟᱱ ᱦᱚᱲ ᱱᱚᱣᱟ ᱠᱟᱛᱷᱟ ᱯᱮ ᱢᱮᱱᱮᱫ ᱛᱟᱵᱚᱱᱟ ᱡᱮ ᱩᱱᱤ ᱫᱚ ᱤᱰᱤ ᱠᱟᱱᱟᱭ, ᱤᱰᱤ ᱫᱚ ᱥᱟᱱᱟᱢ ᱦᱚᱲ ᱨᱮᱱ ᱠᱟᱱ ᱜᱮᱭᱟ, ᱱᱚᱝᱠᱟ ᱦᱚᱸ ᱠᱚᱢᱮᱱᱴ ᱦᱮᱡ ᱠᱟᱱᱟ, ᱥᱟᱱᱟᱢ ᱦᱚᱲ ᱨᱮᱱ ᱠᱟᱱ ᱜᱮᱭᱟᱭ, ᱩᱱᱤ ᱫᱚ ᱯᱟᱹᱪ ᱵᱤᱯᱟᱹᱪ ᱚᱠᱚᱭ ᱜᱮ ᱵᱟᱭ ᱧᱮᱞ ᱠᱚᱣᱟ᱾ ᱢᱮᱱᱠᱷᱟᱱ ᱵᱚᱭᱦᱟ ᱠᱚ, ᱤᱧ ᱱᱚᱣᱟ ᱠᱟᱛᱷᱟ ᱞᱟᱹᱭ ᱥᱟᱱᱟᱧᱟ ᱡᱮ ᱜᱚᱴᱟ ᱜᱮ ᱪᱚᱨᱪᱟ ᱪᱟᱞᱟᱜ ᱠᱟᱱᱟ, ᱡᱟᱦᱟᱸᱭ ᱱᱤᱥᱯᱟᱹᱪ ᱯᱚᱛᱨᱚᱠᱟᱨ ᱠᱟᱱᱟ ᱠᱚ, ᱡᱟᱦᱟᱸᱭ ᱱᱤᱥᱯᱟᱹᱪ ᱯᱚᱛᱨᱚᱠᱟᱨ ᱠᱟᱱᱟ ᱠᱚ, ᱟᱯᱮ ᱯᱮ ᱟᱸᱡᱚᱢ ᱫᱟᱲᱮᱭᱟᱜᱼᱟ, ᱚᱵᱷᱤᱥᱟ ᱥᱚᱨᱢᱟ ᱯᱮ ᱟᱸᱡᱚᱢ ᱫᱟᱲᱮᱭᱟᱭᱟ, ᱨᱚᱵᱤᱥ ᱠᱩᱢᱟᱨ ᱯᱮ ᱟᱸᱡᱚᱢ ᱫᱟᱲᱮᱭᱟᱭᱟ, ᱟᱨᱦᱚᱸ ᱚᱡᱤᱛ ᱩᱱᱡᱩᱢ ᱯᱮ ᱟᱸᱡᱚᱢ ᱫᱟᱲᱮᱭᱟᱭᱟ, ᱟᱨᱦᱚᱸ ᱚᱱᱠᱟᱱ ᱠᱚ ᱯᱚᱛᱨᱚᱠᱟᱨ ᱢᱮᱱᱟᱜ ᱠᱚᱣᱟ, ᱡᱟᱦᱟᱸᱭ ᱫᱤᱯᱚᱠ ᱥᱚᱨᱢᱟ ᱯᱮ ᱟᱸᱡᱚᱢ ᱫᱟᱲᱮᱭᱟᱭᱟ, ᱟᱨᱦᱚᱸ ᱵᱮᱥ ᱵᱮᱥ ᱯᱚᱛᱨᱚᱠᱟᱨ ᱢᱮᱱᱟᱜ ᱠᱚᱣᱟ, ᱡᱟᱦᱟᱸᱭ ᱫᱚ ᱟᱠᱚᱣᱟᱜ ᱤᱭᱩᱴᱩᱵᱽ ᱪᱮᱱᱮᱞ ᱠᱚ ᱠᱷᱩᱞᱟᱹᱣ ᱟᱠᱟᱫᱼᱟ, ᱚᱱᱟ ᱨᱮᱠᱚ ᱨᱚᱲ ᱛᱟᱦᱮᱱᱟ᱾ ᱩᱱᱠᱩ ᱠᱚ ᱢᱮᱱᱮᱫᱼᱟ ᱱᱚᱣᱟ ᱫᱚ ᱢᱤᱫᱴᱮᱱ ᱥᱟᱡᱤᱥ ᱠᱟᱱᱟ, ᱱᱚᱣᱟ ᱫᱚ ᱢᱤᱫᱴᱮᱱ ᱥᱟᱡᱤᱥ ᱠᱟᱱᱟ᱾ ᱟᱨ ᱥᱟᱹᱨᱤᱜᱮ ᱡᱮ ᱤᱧ ᱢᱮᱱᱮᱫᱼᱟ ᱡᱮ ᱡᱩᱫᱤ ᱩᱱᱤ ᱫᱳᱥ ᱟᱠᱟᱫᱼᱟ, ᱡᱩᱫᱤ ᱩᱱᱤ ᱫᱳᱥ ᱠᱮᱜᱼᱟ, ᱫᱳᱥ ᱠᱷᱟᱹᱛᱤᱨ ᱛᱮ ᱟᱢ ᱚᱱᱟ ᱡᱩᱫᱤ ᱜᱟᱫᱽᱫᱤ ᱠᱷᱚᱱ ᱮᱢ ᱧᱩᱨᱩ ᱠᱮᱫᱮᱭᱟ, ᱧᱩᱨᱩ ᱠᱮᱫᱮᱭᱟᱢ ᱴᱷᱤᱠ ᱜᱮᱭᱟ, ᱢᱮᱱᱠᱷᱟᱱ ᱩᱱᱤᱭᱟᱜ ᱯᱟᱨᱴᱤ ᱨᱮᱛᱚ ᱥᱚᱢᱚᱨᱛᱷᱚᱱ ᱢᱮᱱᱟᱜ ᱜᱮᱭᱟ, ᱩᱱᱤᱭᱟᱜ ᱯᱟᱨᱴᱤ ᱨᱮᱱ ᱩᱱᱟᱹᱜ ᱢᱮᱱᱟᱜ ᱠᱚᱜᱮᱭᱟ, 43 ᱠᱷᱚᱱ ᱡᱟᱹᱥᱛᱤ ᱢᱮᱱᱟᱜ ᱠᱚᱜᱮᱭᱟ, ᱟᱨ ᱩᱱᱠᱩ ᱡᱚᱠᱷᱚᱱ ᱥᱚᱨᱠᱟᱨ ᱵᱮᱱᱟᱣ ᱠᱚ ᱢᱮᱱ ᱮᱫᱟ, ᱛᱚ ᱱᱤᱛᱚᱜ ᱦᱚᱸ ᱟᱢ ᱥᱚᱨᱠᱟᱨ ᱪᱮᱫᱟᱜ ᱵᱟᱢ ᱵᱮᱱᱟᱣ ᱦᱚᱪᱚ ᱟᱠᱚ ᱠᱟᱱᱟ? ᱪᱮᱫᱟᱜ ᱥᱚᱯᱚᱛ ᱜᱨᱚᱦᱚᱱ ᱵᱟᱢ ᱮᱢ ᱦᱚᱪᱚᱣᱟᱭ ᱠᱟᱱᱟ? ᱩᱱᱤ ᱪᱮᱫᱟᱜ ᱥᱚᱯᱚᱛ ᱜᱨᱚᱦᱚᱱ ᱵᱟᱢ ᱮᱢᱟᱭ ᱠᱟᱱᱟ? ᱩᱱᱤ ᱮᱢᱟᱭ ᱞᱟᱹᱠᱛᱤ ᱠᱟᱱᱟ᱾ ᱢᱮᱱᱠᱷᱟᱱ ᱵᱚᱭᱦᱟ ᱠᱚ, ᱱᱚᱰᱮ ᱜᱮ ᱵᱩᱡᱷᱟᱹᱜ ᱠᱟᱱᱟ, ᱱᱚᱰᱮ ᱜᱮ ᱥᱟᱱᱟᱢ ᱦᱚᱲ ᱠᱚ ᱵᱩᱡᱷᱟᱹᱣ ᱮᱫᱟ ᱡᱮ ᱩᱱᱠᱩᱣᱟᱜ ᱫᱚ ᱢᱤᱫᱴᱮᱱ ᱯᱞᱮᱱ ᱠᱟᱱᱟ᱾ ᱟᱨ ᱱᱤᱛ ᱯᱮ ᱧᱮᱞ ᱫᱟᱲᱮᱭᱟᱜᱼᱟ, ᱡᱟᱦᱟᱸ ᱛᱤᱱᱟᱹᱜ ᱜᱮ ᱡᱟᱦᱟᱸ ᱪᱮᱱᱮᱞ ᱢᱮᱱᱟᱜᱼᱟ, ᱱᱤᱭᱩᱡᱽ ᱪᱮᱱᱮᱞ ᱢᱮᱱᱟᱜᱼᱟ, ᱡᱟᱦᱟᱸ ᱫᱚ ᱜᱳᱫᱤ ᱢᱤᱰᱤᱭᱟ ᱠᱚ ᱢᱮᱛᱟᱜ ᱠᱟᱱᱟ, ᱡᱟᱦᱟᱸ ᱫᱚ ᱴᱤᱵᱷᱤ ᱨᱮ ᱡᱟᱦᱟᱸ ᱪᱮᱱᱮᱞ ᱢᱮᱱᱟᱜᱼᱟ, ᱴᱤᱵᱷᱤ ᱪᱮᱱᱮᱞ, ᱚᱱᱟ ᱠᱚᱨᱮ ᱱᱤᱭᱟᱹ ᱜᱮ ᱪᱟᱨᱪᱟ ᱪᱟᱞᱟᱜ ᱠᱟᱱᱟ ᱡᱮ ᱱᱤᱛ ᱵᱤᱡᱮᱯᱤ ᱥᱚᱨᱠᱟᱨ ᱵᱮᱱᱟᱜᱼᱟ ᱟᱨ ᱵᱤᱡᱮᱯᱤ ᱨᱮᱱ ᱱᱤᱱᱟᱹᱜ ᱵᱤᱫᱷᱟᱭᱚᱠ ᱢᱮᱱᱟᱜ ᱠᱚᱣᱟ ᱟᱨ ᱱᱤᱱᱟᱹᱜ ᱫᱚ ᱡᱮᱮᱢᱮᱢ ᱨᱮᱱ ᱠᱚ ᱯᱷᱩᱴ ᱟᱠᱟᱱᱟ ᱥᱮ ᱠᱚ ᱨᱟᱸᱜᱟᱣ ᱟᱠᱟᱱᱟ, ᱩᱱᱠᱩ ᱫᱚ ᱵᱤᱡᱮᱯᱤ ᱥᱮᱫ, ᱡᱮᱮᱢᱮᱢ, ᱦᱮᱸ, ᱵᱤᱡᱮᱯᱤ ᱥᱮᱫ ᱠᱚ ᱪᱟᱞᱟᱜ ᱞᱟᱹᱜᱤᱫ, ᱱᱚᱣᱟ ᱪᱟᱨᱪᱟ ᱪᱟᱞᱟᱜ ᱠᱟᱱᱟ᱾ ᱢᱮᱱᱠᱷᱟᱱ ᱱᱚᱣᱟ ᱫᱚ ᱱᱤᱛᱚᱜ ᱦᱚᱸ ᱵᱟᱹᱱᱩᱜᱼᱟ, ᱱᱚᱣᱟ ᱫᱚ ᱱᱤᱛᱚᱜ ᱵᱟᱹᱱᱩᱜᱼᱟ᱾ ᱟᱨ ᱚᱠᱟ ᱥᱮᱫ ᱜᱮ ᱵᱟᱠᱚ ᱪᱟᱞᱟᱜᱼᱟ, ᱩᱱᱠᱩ ᱫᱚ ᱟᱠᱚ ᱢᱤᱫ ᱜᱮ ᱢᱮᱱᱟᱜ ᱠᱚᱣᱟ᱾ ᱟᱨ ᱡᱚᱛᱚ ᱠᱚ ᱢᱮᱱᱮᱫ ᱜᱮᱭᱟ, ᱟᱞᱮ ᱫᱚᱞᱮ ᱢᱤᱫ ᱜᱮᱭᱟ᱾ ᱟᱨ ᱫᱚᱥᱟᱨ ᱠᱟᱛᱷᱟ ᱠᱟᱱᱟ, ᱛᱤᱦᱤᱧ ᱢᱟ ᱨᱟᱸᱪᱤ ᱨᱮᱜᱮ ᱠᱚ ᱛᱟᱦᱮᱸ ᱠᱟᱱ, ᱡᱚᱛᱚ ᱨᱟᱸᱪᱤ ᱨᱮᱜᱮ ᱠᱚ ᱛᱟᱦᱮᱸ ᱠᱟᱱ᱾ ᱟᱨ ᱛᱤᱦᱤᱧ ᱡᱩᱫᱤ ᱥᱚᱯᱚᱛ ᱜᱨᱚᱦᱚᱱ ᱦᱩᱭ ᱞᱮᱱᱠᱷᱟᱱ ᱥᱚᱨᱠᱟᱨ ᱢᱟ ᱵᱮᱱᱟᱣ ᱠᱚᱜᱼᱟ, ᱪᱟᱹᱢᱯᱟᱹᱭ ᱥᱚᱨᱮᱱᱟᱜ ᱥᱚᱨᱠᱟᱨ ᱵᱮᱱᱟᱣ ᱠᱚᱜᱼᱟ᱾ ᱢᱮᱱᱠᱷᱟᱱ ᱱᱤᱛᱚᱜ ᱪᱤᱠᱟᱹᱜ ᱠᱟᱱᱟ, ᱱᱤᱛᱚᱜ ᱵᱤᱡᱮᱯᱤ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱪᱮᱛᱟᱱ ᱨᱮᱱ ᱦᱟᱭᱠᱟᱢᱟᱱ ᱩᱱᱠᱩ ᱨᱮᱱ ᱢᱮᱱᱟᱜ ᱠᱚᱣᱟ, ᱩᱱᱠᱩ ᱱᱤᱭᱟᱹ ᱜᱮᱠᱚ ᱡᱳᱨ ᱠᱟᱫᱟ ᱥᱮ ᱱᱚᱰᱮᱱ ᱠᱚᱦᱚᱸ ᱠᱚ ᱡᱳᱨ ᱠᱟᱫᱟ, ᱩᱱᱠᱩ ᱱᱚᱣᱟ ᱠᱚ ᱡᱳᱨ ᱠᱟᱫᱟ ᱡᱮ ᱟᱵᱚ ᱥᱚᱨᱠᱟᱨ ᱵᱚ ᱵᱮᱱᱟᱣᱟ᱾ ᱚᱱᱟ ᱠᱷᱟᱹᱛᱤᱨ ᱛᱮ ᱡᱟᱦᱟᱸ ᱞᱮᱠᱟ ᱠᱟᱛᱮ ᱦᱚᱸ ᱡᱮᱮᱢᱮᱢ ᱨᱮᱱ ᱛᱷᱚᱲᱟ ᱵᱤᱫᱷᱟᱭᱚᱠ ᱟᱨ ᱠᱚᱝᱜᱨᱮᱥ ᱨᱮᱱ ᱛᱷᱚᱲᱟ ᱵᱤᱫᱷᱟᱭᱚᱠ ᱟᱠᱚ ᱥᱮᱫ ᱟᱹᱜᱩ ᱨᱮᱱᱟᱜ ᱠᱚ ᱠᱩᱨᱩᱢᱩᱴᱩ ᱟᱠᱟᱫᱟ᱾ ᱱᱤᱛ ᱯᱩᱨᱟᱹ ᱠᱚ ᱠᱩᱨᱩᱢᱩᱴᱩ ᱟᱠᱟᱫᱟ, ᱚᱱᱟ ᱤᱭᱟᱹᱛᱮ ᱩᱱᱠᱩ ᱠᱚ ᱜᱟᱞᱢᱟᱨᱟᱣ ᱟᱠᱚ ᱠᱟᱱᱟ᱾ ᱟᱨ ᱱᱤᱥᱤᱠᱟᱱᱛ ᱫᱩᱵᱮ ᱢᱤᱫᱴᱮᱱ ᱡᱟᱦᱟᱸᱭ ᱫᱚ ᱜᱳᱰᱰᱟ ᱨᱮᱱ ᱮᱢᱯᱤ ᱠᱟᱱᱟᱭ ᱡᱷᱟᱲᱠᱷᱚᱸᱰ ᱠᱷᱚᱱᱟᱜ, ᱩᱱᱤ ᱦᱚᱸᱭ ᱢᱮᱱ ᱟᱠᱟᱫᱼᱟ ᱡᱮ ᱟᱹᱰᱤ ᱟᱭᱢᱟ ᱵᱤᱫᱷᱟᱭᱚᱠ ᱡᱮᱮᱢᱮᱢ ᱨᱮᱱ ᱟᱞᱮᱭᱟᱜ ᱥᱟᱯᱳᱨᱴ ᱨᱮᱠᱚ ᱦᱮᱡ ᱫᱟᱲᱮᱭᱟᱜᱼᱟ, ᱩᱱᱠᱩ ᱡᱮᱮᱢᱮᱢ ᱥᱟᱯᱳᱨᱴ ᱨᱮᱜᱮ ᱢᱮᱱᱟᱜ ᱠᱚᱣᱟ᱾ ᱛᱚ ᱚᱱᱟ ᱠᱷᱟᱹᱛᱤᱨ ᱛᱮ ᱱᱚᱰᱮ ᱵᱩᱡᱷᱟᱹᱜ ᱠᱟᱱᱟ, ᱮᱠᱫᱚᱢ ᱯᱩᱨᱟᱹᱯᱩᱨᱤ ᱵᱩᱡᱷᱟᱹᱜ ᱠᱟᱱᱟ ᱡᱮ ᱩᱱᱠᱩ ᱡᱮᱮᱢᱮᱢ ᱨᱮᱱ ᱟᱭᱢᱟ ᱵᱤᱫᱷᱟᱭᱚᱠ ᱟᱠᱚ ᱥᱮᱫ ᱟᱹᱜᱩ ᱨᱮᱱᱟᱜ ᱠᱚ ᱠᱩᱨᱩᱢᱩᱴᱩ ᱟᱠᱟᱫᱟ᱾ ᱟᱨ ᱚᱱᱟ ᱠᱷᱟᱹᱛᱤᱨ ᱛᱮ ᱩᱱᱠᱩ ᱱᱚᱰᱮ ᱯᱚᱭᱥᱟ ᱨᱮᱱᱟᱜ ᱞᱮᱱᱫᱮᱱ ᱦᱚᱸᱠᱚ ᱞᱮᱱᱫᱮᱱ ᱫᱟᱲᱮᱭᱟᱜᱼᱟ, ᱟᱨ ᱟᱹᱰᱤᱜᱟᱱ ᱵᱤᱫᱷᱟᱭᱚᱠ ᱩᱱᱠᱩ ᱠᱚ ᱠᱤᱨᱤᱧ ᱫᱟᱲᱮᱭᱟᱠᱚᱣᱟ᱾ ᱚᱱᱟ ᱵᱚᱛᱚᱨ ᱛᱮ ᱱᱤᱛᱚᱜ ᱡᱟᱦᱟᱸ ᱥᱚᱨᱠᱟᱨ ᱨᱮᱱ 43ᱴᱤ ᱡᱟᱦᱟᱸᱭ ᱵᱤᱫᱷᱟᱭᱚᱠ ᱢᱮᱱᱟᱜ ᱠᱚᱣᱟ, ᱩᱱᱠᱩ ᱫᱚ ᱦᱟᱸᱜ ᱱᱚᱰᱮ ᱠᱷᱚᱱᱟᱜ, ᱱᱚᱰᱮ ᱡᱷᱟᱲᱠᱷᱚᱸᱰ ᱠᱷᱚᱱᱟᱜ ᱵᱟᱦᱨᱮ ᱠᱚ ᱤᱫᱤ ᱦᱟᱛᱟᱲ ᱠᱚᱣᱟ᱾ ᱪᱮᱫᱟᱜ ᱠᱚ ᱤᱫᱤ ᱦᱟᱛᱟᱲ ᱠᱚᱣᱟ? ᱪᱮᱫᱟᱜ ᱥᱮ ᱚᱠᱚᱭ ᱚᱠᱚᱭᱟᱜ ᱪᱚ ᱪᱮᱫ ᱠᱚ ᱠᱟᱹᱢᱤ ᱯᱟᱲᱟᱜᱼᱟ, ᱯᱟᱲᱟᱣ ᱞᱮᱱᱠᱷᱟᱱ ᱩᱱᱠᱩ ᱮᱴᱟᱜ ᱴᱷᱮᱡ ᱠᱚ, ᱩᱱᱠᱩ ᱠᱚ, ᱪᱮᱫ ᱤᱧ ᱢᱮᱱᱟ, ᱩᱱᱠᱩ ᱠᱚ ᱪᱟᱞᱟᱣᱮᱱ ᱜᱮ, ᱟᱠᱚ ᱟᱠᱚ ᱚᱲᱟᱜ ᱠᱚ ᱪᱟᱞᱟᱣᱮᱱ ᱜᱮ, ᱥᱮ ᱟᱨᱦᱚᱸ ᱚᱱᱠᱟ ᱯᱩᱭᱥᱟᱹ ᱠᱚᱛᱮ ᱠᱚ ᱵᱷᱩᱞᱟᱹᱣ ᱠᱮᱫ ᱠᱚᱜᱮ᱾ ᱟᱨ ᱚᱠᱟ ᱥᱚᱢᱚᱭ ᱪᱚ, ᱛᱤᱱ ᱥᱚᱢᱚᱭ ᱪᱚ ᱥᱚᱯᱚᱛ ᱜᱨᱚᱦᱚᱱ ᱠᱚ ᱮᱢᱟ ᱠᱚᱣᱟ᱾ ᱪᱮᱫᱟᱜ ᱥᱮ ᱟᱹᱰᱤᱜᱟᱱ ᱴᱷᱮᱡ ᱧᱮᱞ ᱟᱠᱟᱱᱟ, ᱢᱚᱦᱟᱨᱟᱥᱴᱨᱚ ᱨᱮ ᱧᱮᱞ ᱮᱱᱟ, ᱟᱨᱦᱚᱸ ᱟᱭᱢᱟ ᱟᱭᱢᱟ ᱨᱟᱡᱽ ᱨᱮ ᱱᱚᱝᱠᱟ ᱧᱮᱞ ᱮᱱᱟ ᱡᱮ ᱚᱱᱟ, ᱢᱟᱱᱮ, ᱥᱚᱯᱚᱛ ᱜᱨᱚᱦᱚᱱ ᱨᱮᱱᱟᱜ ᱡᱟᱦᱟᱱ ᱥᱚᱢᱚᱭ ᱥᱤᱢᱟ ᱜᱮ ᱵᱟᱝ, ᱚᱠᱟ ᱜᱷᱟᱹᱲᱤᱡ ᱠᱚ ᱥᱚᱯᱚᱛ ᱜᱨᱚᱦᱚᱱ ᱦᱚᱪᱚ ᱠᱚᱣᱟ, ᱚᱱᱟ ᱨᱮᱱᱟᱜ ᱠᱳᱱᱳ ᱥᱚᱢᱚᱭ ᱥᱤᱢᱟ ᱜᱮ ᱵᱟᱝ᱾ ᱱᱚᱝᱠᱟ ᱦᱚᱸ ᱦᱩᱭ ᱫᱟᱲᱮᱭᱟᱜᱼᱟ ᱡᱮ ᱚᱠᱟ ᱥᱚᱢᱚᱭ ᱵᱟᱹᱱᱩᱜ ᱠᱚᱣᱟ ᱵᱤᱫᱷᱟᱭᱚᱠ, 43ᱴᱤ ᱵᱤᱫᱷᱟᱭᱚᱠ, ᱩᱱ ᱥᱚᱢᱚᱭ ᱦᱚᱦᱚᱣᱟᱜ ᱠᱚᱜᱮ ᱟᱨ ᱥᱚᱯᱚᱛ ᱜᱨᱚᱦᱚᱱ ᱮ ᱢᱮᱛᱟᱭᱟ ᱡᱮ ᱥᱚᱯᱚᱛ ᱜᱨᱚᱦᱚᱱ ᱢᱮ ᱥᱮ ᱮᱱᱛᱮ ᱵᱚᱦᱩᱢᱚᱛ ᱥᱤᱫᱷ ᱢᱮ, ᱥᱚᱯᱚᱛ ᱜᱨᱚᱦᱚᱱ ᱫᱚ ᱵᱟᱝ, ᱥᱚᱨᱤ, ᱮᱱᱟᱱ ᱠᱷᱚᱱᱤᱧ ᱢᱮᱱ ᱠᱮᱜᱼᱟ ᱡᱮ ᱵᱚᱦᱩᱢᱚᱛ ᱥᱤᱫᱷ ᱢᱮ᱾ ᱩᱱ ᱜᱷᱟᱹᱲᱤᱡ ᱮ ᱢᱮᱛᱟᱭᱟ ᱵᱚᱦᱩᱢᱚᱛ ᱥᱤᱫᱷ ᱢᱮ, ᱡᱮ ᱫᱮᱱ ᱵᱚᱦᱩᱢᱚᱛ ᱥᱤᱫᱷ ᱢᱮ, 43ᱴᱤ ᱵᱤᱫᱷᱟᱭᱚᱠ ᱩᱠᱩᱨ ᱠᱚᱛᱟᱢ? ᱢᱮᱱᱠᱷᱟᱱ ᱩᱱ ᱜᱷᱟᱹᱲᱤᱡ ᱢᱟ ᱩᱱᱠᱩ ᱵᱟᱠᱚ ᱛᱟᱦᱮᱱᱟ, ᱦᱟᱱᱛᱮ ᱱᱟᱛᱮ ᱠᱚ ᱪᱟᱞᱟᱣ ᱠᱚᱜᱼᱟ᱾ ᱚᱱᱟ ᱠᱷᱟᱹᱛᱤᱨ ᱛᱮ ᱱᱩᱠᱩ ᱪᱮᱫ ᱠᱚ ᱩᱯᱟᱹᱭᱮᱜᱼᱟ ᱡᱮ ᱤᱱᱟᱹᱜ ᱫᱤᱱ ᱫᱷᱟᱹᱵᱤᱡ, ᱡᱚᱠᱷᱚᱱ ᱫᱷᱟᱹᱵᱤᱡ ᱩᱱᱤ ᱥᱚᱯᱚᱛ ᱜᱨᱚᱦᱚᱱ ᱵᱟᱭ ᱦᱚᱦᱚᱭᱮᱜᱼᱟ, ᱤᱱᱟᱹᱜ ᱫᱤᱱ ᱫᱷᱟᱹᱵᱤᱡ ᱵᱟᱦᱨᱮ ᱠᱚ ᱤᱫᱤ ᱦᱟᱛᱟᱲ ᱠᱟᱠᱚᱣᱟ᱾ ᱛᱚ ᱱᱚᱣᱟ ᱨᱮ ᱪᱮᱫ ᱪᱤᱠᱟᱹᱜ ᱠᱟᱱᱟ ᱱᱤᱛᱚᱜ? ᱱᱤᱛᱚᱜ ᱡᱟᱦᱟᱸ ᱜᱳᱫᱤ ᱢᱤᱰᱤᱭᱟ ᱠᱟᱱᱟ ᱠᱚ, ᱩᱱᱠᱩ ᱪᱮᱫ ᱠᱚ ᱠᱟᱛᱷᱟᱭᱮᱜᱼᱟ ᱱᱤᱛᱚᱜ ᱡᱮ ᱨᱤᱥᱚᱨᱴ ᱯᱚᱞᱤᱴᱤᱠᱥ ᱱᱚᱰᱮ ᱦᱩᱭ ᱠᱟᱱᱟ᱾ ᱨᱤᱥᱚᱨᱴ ᱯᱚᱞᱤᱴᱤᱠᱥ ᱢᱟᱱᱮ ᱱᱩᱠᱩ ᱟᱨᱟᱢᱫᱟᱭᱚᱠ ᱡᱟᱭᱜᱟ ᱨᱮᱠᱚ ᱤᱫᱤᱭᱮᱫ ᱠᱚᱣᱟ, ᱮᱠᱫᱚᱢ ᱜᱷᱩᱢᱟᱹᱜ ᱞᱟᱹᱜᱤᱫ ᱠᱚ ᱤᱫᱤᱭᱮᱫ ᱠᱚᱣᱟ᱾ ᱢᱮᱱᱠᱷᱟᱱ ᱚᱱᱟ ᱫᱚ ᱩᱫᱽᱫᱮᱥᱥᱚ ᱫᱚ ᱵᱟᱝ ᱠᱟᱱᱟ᱾ ᱱᱚᱣᱟ ᱫᱚ ᱠᱟᱱᱟ ᱡᱮ ᱟᱠᱚᱨᱮᱱ, ᱟᱠᱚ ᱵᱤᱫᱷᱟᱭᱚᱠ ᱛᱟᱞᱟᱨᱮ, 43ᱴᱤ ᱵᱤᱫᱷᱟᱭᱚᱠ ᱛᱟᱞᱟᱨᱮ ᱡᱮᱢᱚᱱ ᱯᱷᱩᱴ ᱵᱟᱝ ᱦᱩᱭᱩᱜ, ᱩᱱᱠᱩ ᱠᱚ ᱦᱟᱱᱛᱮ ᱱᱟᱛᱮ ᱡᱮᱢᱚᱱ ᱵᱟᱠᱚ ᱪᱟᱞᱟᱜ, ᱱᱚᱣᱟ ᱠᱟᱱᱟ᱾ ᱟᱨ ᱚᱱᱟᱜᱮ ᱠᱟᱛᱷᱟ ᱡᱮ ᱟᱯᱮ ᱡᱟᱦᱟᱸ ᱯᱮ ᱢᱮᱱᱮᱫ ᱛᱟᱵᱚᱱ ᱛᱟᱦᱮᱱᱟ ᱡᱮ ᱱᱩᱭ ᱫᱚ ᱵᱷᱟᱹᱜᱤᱭ ᱧᱩᱨᱩᱭᱮᱱᱟ, ᱚᱱᱟ ᱫᱚ ᱤᱞᱮᱠᱥᱚᱱ ᱨᱮ ᱧᱩᱨᱩ ᱠᱚᱜᱼᱟ, ᱚᱱᱟ ᱡᱩᱫᱟᱹ ᱠᱟᱛᱷᱟ ᱠᱟᱱᱟ᱾ ᱢᱮᱱᱠᱷᱟᱱ ᱱᱚᱰᱮ ᱫᱚ ᱩᱱᱤ ᱫᱚ ᱡᱚᱵᱚᱨᱡᱚᱥᱛᱤ ᱠᱚ ᱧᱩᱨᱩᱭᱮᱫᱮ ᱠᱟᱱᱟ᱾ ᱟᱨ ᱵᱚᱱ ᱧᱮᱞ ᱞᱮᱠᱷᱟᱱ ᱡᱮ ᱛᱷᱚᱲᱟ ᱫᱤᱱ ᱠᱷᱚᱱ ᱟᱯᱮ ᱱᱤᱭᱩᱡᱽ ᱯᱮ ᱟᱸᱡᱚᱢᱮᱫ ᱠᱷᱟᱱ, ᱡᱩᱫᱤ ᱵᱟᱯᱮ ᱟᱸᱡᱚᱢ ᱫᱟ ᱛᱚ ᱦᱤᱱᱫᱤ ᱱᱤᱭᱩᱡᱽ ᱠᱚ ᱟᱸᱡᱚᱢ ᱯᱮ, ᱡᱟᱦᱟᱸ ᱨᱮ ᱵᱤᱡᱮᱯᱤ ᱥᱚᱨᱠᱟᱨ ᱵᱟᱹᱱᱩᱜᱼᱟ ᱡᱟᱦᱟᱸ ᱨᱟᱡᱽ ᱨᱮ, ᱚᱸᱰᱮ ᱜᱮ ᱩᱱᱠᱩ ᱤᱰᱤ ᱡᱟᱦᱟᱸᱭ ᱠᱟᱱᱟ ᱠᱚ, ᱩᱱᱠᱩ ᱡᱟᱸᱪ ᱵᱟᱞᱟ, ᱡᱟᱸᱪ ᱮᱡᱮᱱᱥᱤ ᱡᱟᱦᱟᱸ ᱠᱟᱱᱟ ᱠᱚ, ᱚᱸᱰᱮ ᱜᱮᱠᱚ ᱨᱮᱰ ᱮᱫ ᱠᱚᱣᱟ, ᱚᱸᱰᱮ ᱜᱮ ᱱᱮᱛᱟᱣᱟᱜ ᱡᱟᱸᱪ ᱦᱩᱭᱩᱜ ᱠᱟᱱᱟ ᱟᱨ ᱮᱴᱟᱜ ᱴᱷᱮᱡ ᱫᱚ ᱵᱟᱝ ᱦᱩᱭᱩᱜ ᱠᱟᱱᱟ᱾ ᱛᱚ ᱤᱧ ᱱᱚᱣᱟ ᱠᱟᱛᱷᱟᱧ ᱢᱮᱱᱟ ᱡᱮ ᱡᱩᱫᱤ ᱡᱟᱸᱪ ᱦᱩᱭᱩᱜᱼᱟ, ᱤᱰᱤᱭᱟᱜ ᱡᱟᱸᱪ ᱦᱩᱭᱩᱜᱼᱟ, ᱤᱧ ᱦᱚᱸᱧ ᱢᱮᱱᱮᱫ ᱜᱮ ᱦᱮᱢᱚᱱᱛ ᱥᱚᱨᱮᱱᱟᱜ ᱡᱮᱞᱮᱠᱟ ᱡᱟᱸᱪ ᱦᱩᱭᱱᱟ ᱚᱱᱠᱟ ᱮᱴᱟᱜ ᱢᱟᱱᱮ ᱡᱟᱸᱪ ᱦᱩᱭᱩᱜ ᱞᱟᱹᱠᱛᱤ ᱠᱟᱱ ᱜᱮᱭᱟ, ᱱᱩᱭᱟᱜ ᱦᱚᱸ ᱦᱩᱭᱩᱜ ᱞᱟᱹᱠᱛᱤ ᱠᱟᱱ ᱜᱮᱭᱟ᱾ ᱛᱚ ᱤᱧ ᱫᱩᱧ ᱢᱮᱱᱟ ᱮᱠᱮᱱ ᱱᱩᱭ ᱢᱚᱛᱚᱣᱟᱜ ᱫᱚ ᱵᱟᱝ, ᱡᱚᱛᱚ ᱦᱚᱲᱟᱜ ᱜᱮ ᱡᱟᱸᱪ ᱦᱩᱭᱩᱜ ᱞᱟᱹᱠᱛᱤ ᱠᱟᱱᱟ᱾ ᱵᱤᱡᱮᱯᱤ ᱨᱮᱦᱚᱸ ᱟᱹᱰᱤ ᱟᱭᱢᱟ ᱱᱮᱛᱟ ᱠᱚ ᱢᱮᱱᱟᱜ ᱠᱚᱣᱟ ᱥᱮ ᱟᱨᱦᱚᱸ ᱮᱴᱟᱜ ᱯᱟᱨᱴᱤ ᱨᱮᱦᱚᱸ ᱟᱹᱰᱤ ᱟᱭᱢᱟ ᱱᱮᱛᱟ ᱢᱮᱱᱟᱜ ᱠᱚᱣᱟ, ᱩᱱᱠᱩ ᱪᱮᱛᱟᱱ ᱨᱮᱫᱚ ᱪᱮᱫᱟᱜ ᱵᱟᱝ ᱦᱩᱭᱩᱜ ᱠᱟᱱᱟ? ᱪᱮᱫᱟᱜ ᱡᱟᱸᱪ ᱵᱟᱝ ᱦᱩᱭᱩᱜ ᱠᱟᱱᱟ? ᱟᱜᱟᱨ ᱵᱟᱨ ᱦᱚᱲ ᱠᱤᱱ ᱫᱳᱥ ᱠᱟᱫᱟ, ᱵᱟᱱᱟ ᱦᱚᱲ ᱜᱮ ᱡᱩᱫᱤ ᱦᱚᱲ ᱠᱤᱱ ᱜᱚᱡ ᱟᱠᱟᱫ ᱠᱚᱣᱟ, ᱛᱚ ᱢᱤᱫᱴᱮᱱ ᱦᱚᱲ ᱫᱚ ᱪᱟᱜ ᱡᱮᱞᱮᱢ ᱤᱫᱤᱭᱮᱭᱟ ᱥᱮ ᱢᱤᱫᱴᱮᱱ ᱦᱚᱲ ᱫᱚ ᱪᱟᱜ ᱮᱢ ᱡᱟᱸᱪᱮᱭᱟ? ᱵᱟᱱᱟ ᱦᱚᱲ ᱜᱮ ᱡᱟᱸᱪ ᱠᱤᱱ ᱢᱮ ᱟᱨ ᱵᱟᱱᱟ ᱦᱚᱲ ᱜᱮ ᱡᱮᱞ ᱤᱫᱤ ᱠᱤᱱ ᱢᱮ, ᱵᱟᱱᱟ ᱦᱚᱲ ᱜᱮ ᱯᱟᱹᱥᱤ ᱠᱤᱱ ᱢᱮ᱾ ᱢᱮᱱᱠᱷᱟᱱ ᱱᱚᱰᱮ ᱱᱚᱝᱠᱟ ᱦᱩᱭᱩᱜ ᱠᱟᱱᱟ, ᱡᱟᱦᱟᱸᱭ ᱵᱤᱡᱮᱯᱤ ᱨᱮᱱ ᱱᱮᱛᱟ ᱠᱟᱱᱟ ᱠᱚ ᱥᱮ ᱵᱤᱡᱮᱯᱤ ᱥᱟᱶᱛᱮ ᱡᱟᱦᱟᱸᱭ ᱢᱮᱥᱟ ᱢᱮᱱᱟᱜ ᱠᱚᱣᱟ, ᱩᱱᱠᱩ ᱨᱮᱱ ᱱᱮᱛᱟ ᱠᱟᱱᱟ ᱠᱚ, ᱩᱱᱠᱩ ᱦᱚᱸ ᱦᱚᱲ ᱠᱚ ᱜᱚᱡ ᱟᱠᱟᱫᱮᱭᱟ᱾ ᱟᱨ ᱡᱟᱦᱟᱸ ᱱᱚᱣᱟ ᱠᱚᱝᱜᱨᱮᱥ ᱟᱨ ᱠᱚᱝᱜᱨᱮᱥ ᱥᱟᱶᱛᱮ ᱡᱟᱦᱟᱸᱭ ᱢᱮᱱᱟᱜ ᱠᱚᱣᱟ, ᱡᱮᱮᱢᱮᱢ ᱢᱮᱱᱟᱭᱟ, ᱟᱨᱡᱮᱰᱤ ᱢᱮᱱᱟᱭᱟ, ᱩᱱᱠᱩ ᱦᱚᱸ ᱢᱟᱞᱤᱠᱮ ᱦᱚᱲ ᱠᱚ ᱜᱚᱡ ᱟᱠᱟᱫᱮᱭᱟ᱾ ᱛᱚ ᱱᱚᱛᱮ ᱠᱚᱝᱜᱨᱮᱥ ᱟᱨ ᱡᱮᱮᱢᱮᱢ ᱟᱨ ᱟᱨᱡᱮᱰᱤ ᱨᱮᱱ ᱡᱟᱦᱟᱸᱭ ᱢᱮᱱᱟᱜ ᱠᱚᱣᱟ, ᱩᱱᱠᱩ ᱱᱮᱛᱟ ᱫᱚ ᱡᱮᱞ ᱠᱚ ᱤᱫᱤᱭᱮᱫ ᱠᱚᱣᱟ, ᱩᱱᱠᱩ ᱫᱚᱠᱚ ᱯᱟᱹᱥᱤᱭᱮᱫ ᱠᱚᱣᱟ, ᱢᱮᱱᱠᱷᱟᱱ ᱱᱩᱠᱩ ᱫᱚᱠᱚ ᱟᱲᱟᱜ ᱜᱤᱰᱤ ᱠᱟᱠᱚ ᱠᱟᱱᱟ᱾ ᱛᱚ ᱱᱚᱣᱟ ᱫᱚ ᱯᱚᱪᱷᱯᱟᱛ ᱦᱩᱭᱩᱜ ᱠᱟᱱᱟ᱾ ᱤᱰᱤ ᱡᱩᱫᱤ ᱱᱤᱥᱯᱟᱪ ᱛᱟᱹᱨᱤᱠᱟᱛᱮ ᱠᱟᱹᱢᱤᱭᱟ, ᱡᱩᱫᱤ ᱚᱠᱚᱭ ᱥᱮᱫ ᱜᱮ ᱵᱟᱭ ᱯᱚᱪᱷᱯᱟᱛᱟ, ᱛᱚ ᱩᱱᱠᱩ ᱫᱚ ᱥᱟᱱᱟᱢ ᱦᱚᱲ ᱤᱫᱤ ᱞᱟᱹᱠᱛᱤ ᱠᱟᱱᱟ᱾ ᱪᱮᱫᱟᱜ ᱥᱮ ᱱᱩᱭ ᱠᱚ ᱢᱮᱱᱮᱫᱼᱟ, ᱱᱩᱭ ᱫᱚ ᱡᱟᱭᱜᱟᱭ ᱦᱟᱛᱟᱣ ᱠᱟᱜᱼᱟ, ᱞᱟᱹᱴᱩ ᱢᱟᱨᱟᱝ ᱡᱟᱭᱜᱟᱭ ᱦᱟᱛᱟᱣ ᱠᱟᱜᱼᱟ, ᱚᱸᱰᱮ ᱟᱹᱰᱤ ᱢᱟᱨᱟᱝ ᱡᱟᱭᱜᱟᱭ ᱦᱟᱛᱟᱣ ᱠᱟᱜᱼᱟ, ᱚᱸᱰᱮ ᱫᱷᱟᱸᱫᱽᱞᱤ ᱠᱟᱜᱼᱟ ᱥᱮ ᱟᱨᱦᱚᱸ ᱱᱚᱣᱟ ᱠᱟᱛᱷᱟ ᱠᱚ ᱢᱮᱱᱮᱫᱼᱟ ᱡᱮ ᱩᱱᱤ ᱫᱚ ᱡᱟᱦᱟᱸ ᱯᱟᱹᱠᱩᱲ ᱥᱮᱫ ᱨᱮ, ᱥᱟᱦᱮᱵᱽᱜᱚᱸᱡᱽ ᱥᱮᱫ ᱨᱮ ᱟᱹᱰᱤᱜᱟᱱ ᱯᱟᱛᱷᱚᱨ ᱠᱷᱟᱫᱟᱱ ᱪᱟᱞᱟᱜ ᱠᱟᱱ ᱛᱟᱭᱟ, ᱥᱮ ᱟᱨᱦᱚᱸ ᱱᱚᱣᱟ ᱠᱚ ᱢᱮᱱᱮᱫᱼᱟ ᱡᱮ ᱩᱱᱤ ᱚᱲᱟᱜ ᱟᱠᱟᱫᱟᱭ, ᱚᱠᱟ ᱯᱩᱭᱥᱟᱹ ᱛᱮ ᱚᱲᱟᱜ ᱠᱮᱜᱼᱟ, ᱥᱮ ᱟᱨᱦᱚᱸ ᱱᱚᱣᱟ ᱠᱚ ᱢᱮᱱᱮᱫᱼᱟ ᱡᱮ ᱞᱟᱦᱟᱛᱮ ᱡᱚᱠᱷᱚᱱ ᱪᱩᱱᱟᱣᱤ ᱦᱚᱞᱚᱯᱷᱱᱟᱢᱟᱭ ᱮᱢ ᱞᱮᱜᱼᱟ, ᱡᱟᱦᱟᱸ ᱪᱩᱱᱟᱣ ᱨᱮ ᱡᱟᱦᱟᱸ ᱯᱷᱚᱨᱢ ᱯᱮᱨᱮᱡ ᱞᱮᱜᱼᱟ, ᱚᱱᱟᱨᱮ ᱠᱚᱢ ᱜᱮ ᱯᱩᱭᱥᱟᱹᱭ ᱩᱫᱩᱜ ᱞᱮᱜᱼᱟ, ᱠᱚᱢ ᱠᱟᱨᱳᱲ ᱜᱮ ᱩᱫᱩᱜ ᱞᱮᱜᱼᱟ, ᱢᱮᱱᱠᱷᱟᱱ ᱱᱤᱛᱚᱜ ᱟᱹᱰᱤ ᱡᱟᱹᱥᱛᱤ ᱠᱟᱨᱳᱲᱮ ᱩᱫᱩᱜ ᱮᱜᱼᱟ, ᱩᱱᱤ ᱴᱷᱮᱱ ᱠᱚ ᱧᱟᱢᱮᱜᱼᱟ᱾ ᱢᱮᱱᱠᱷᱟᱱ ᱚᱠᱟ ᱠᱷᱚᱱ ᱱᱚᱣᱟ ᱠᱚ ᱯᱩᱭᱥᱟᱹ ᱵᱟᱹᱲᱛᱤᱭᱮᱱᱟ? ᱛᱚᱵᱮ ᱤᱧ ᱱᱚᱣᱟ ᱠᱩᱠᱞᱤ ᱥᱟᱱᱟᱧᱟ ᱩᱱᱠᱩ ᱴᱷᱮᱱ ᱡᱮ ᱠᱷᱟᱹᱞᱤ ᱱᱩᱭ ᱴᱷᱮᱱ ᱜᱮ ᱵᱟᱹᱲᱛᱤ ᱠᱟᱱᱟ ᱥᱮ ᱮᱴᱟᱜ ᱠᱚ ᱴᱷᱮᱱ ᱦᱚᱸ ᱵᱟᱹᱲᱛᱤ ᱠᱟᱱᱟ? ᱛᱚ ᱮᱴᱟᱜ ᱠᱚᱫᱚ ᱪᱟᱜ ᱵᱟᱯᱮ ᱪᱮᱠ ᱮᱫ ᱠᱚᱣᱟ? ᱡᱟᱦᱟᱸ ᱛᱤᱱᱟᱹᱜ ᱵᱤᱡᱮᱯᱤ ᱨᱮᱱ ᱱᱮᱛᱟ ᱢᱮᱱᱟᱜ ᱠᱚᱣᱟ, ᱩᱱᱠᱩ ᱦᱚᱸᱛᱚ ᱠᱚ ᱫᱳᱥ ᱟᱠᱟᱫ ᱜᱮᱭᱟ, ᱩᱱᱠᱩ ᱦᱚᱸᱛᱚ ᱯᱩᱭᱥᱟᱹ ᱵᱟᱲᱦᱟᱣ ᱟᱠᱟᱱ ᱛᱟᱠᱚ ᱜᱮᱭᱟ, ᱩᱱᱠᱩ ᱦᱚᱸᱛᱚ ᱡᱟᱭᱜᱟ ᱡᱚᱢᱤ ᱠᱚ ᱠᱤᱨᱤᱧ ᱟᱠᱟᱫ ᱜᱮᱭᱟ᱾ ᱡᱮᱢᱚᱱ ᱱᱚᱰᱮ ᱡᱷᱟᱲᱠᱷᱚᱸᱰ ᱨᱮᱱᱟᱜ ᱠᱟᱛᱷᱟ ᱜᱤᱧ ᱞᱟᱹᱭᱟ, ᱡᱷᱟᱲᱠᱷᱚᱸᱰ ᱨᱮᱱᱟᱜ ᱫᱷᱟᱱᱵᱟᱫᱽ, ᱡᱟᱢᱥᱮᱫᱽᱯᱩᱨ ᱟᱨ ᱱᱚᱰᱮ ᱫᱩᱢᱠᱟ, ᱫᱩᱢᱠᱟ ᱠᱚᱨᱮ ᱵᱟᱦᱨᱮ ᱠᱷᱚᱱ ᱦᱮᱡ ᱠᱟᱛᱮ, ᱵᱤᱦᱟᱨ, ᱭᱩᱯᱤ ᱠᱷᱚᱱ ᱦᱮᱡ ᱠᱟᱛᱮ ᱟᱹᱰᱤ ᱞᱟᱹᱴᱩ ᱞᱟᱹᱴᱩ ᱠᱚ ᱚᱲᱟᱜ ᱠᱟᱫᱟ, ᱯᱷᱞᱮᱴ ᱠᱚ ᱵᱮᱱᱟᱣ ᱠᱟᱫᱟ᱾ ᱪᱮᱫ ᱩᱱᱠᱩ ᱫᱚ ᱞᱤᱜᱟᱞ ᱛᱟᱹᱨᱤᱠᱟ ᱛᱮᱠᱚ ᱚᱲᱟᱜ ᱠᱟᱫᱟ? ᱪᱮᱫ ᱩᱱᱠᱩ ᱫᱚ ᱢᱚᱡᱽ ᱛᱟᱹᱨᱤᱠᱟᱛᱮ ᱡᱟᱭᱜᱟ ᱦᱟᱛᱟᱣ ᱠᱟᱛᱮ ᱠᱚ ᱚᱲᱟᱜ ᱠᱟᱫᱟ? ᱪᱮᱫᱟᱜ ᱥᱮ ᱟᱨ ᱱᱚᱰᱮ ᱫᱚ ᱢᱚᱡᱽ ᱛᱟᱹᱨᱤᱠᱟᱛᱮ ᱡᱟᱭᱜᱟ ᱦᱟᱛᱟᱣ ᱠᱟᱛᱮ ᱫᱚ ᱵᱟᱠᱚ ᱚᱲᱟᱜᱟ, ᱪᱮᱫᱟᱜ ᱥᱮ ᱥᱟᱱᱛᱷᱟᱞ ᱯᱟᱨᱜᱟᱱᱟ ᱥᱮᱫ ᱫᱚ CNT act ᱪᱟᱞᱟᱜ ᱛᱟᱦᱮᱱᱟ, SPT act ᱪᱟᱞᱟᱜ ᱛᱟᱦᱮᱱᱟ, ᱟᱨ ᱪᱷᱚᱴᱱᱟᱜᱽᱯᱩᱨ ᱥᱮᱫ ᱫᱚ, ᱫᱷᱟᱱᱵᱟᱫᱽ ᱥᱮᱫ ᱫᱚ, ᱵᱳᱠᱟᱨᱳ ᱥᱮᱫ ᱫᱚ, ᱨᱟᱸᱪᱤ ᱥᱮᱫ ᱫᱚ CNT act ᱪᱟᱞᱟᱜ ᱛᱟᱦᱮᱱᱟ᱾ ᱟᱨ ᱚᱱᱟ CNT act ᱟᱨ SPT act ᱛᱟᱦᱮᱱ ᱛᱩᱞᱩᱡ ᱫᱚ ᱩᱱᱤ ᱫᱚ ᱵᱷᱟᱹᱜᱤ ᱛᱮᱫᱚ ᱩᱱᱤ ᱫᱚ ᱡᱟᱭᱜᱟ ᱫᱚ ᱵᱟᱭ ᱦᱟᱛᱟᱣ ᱫᱟᱲᱮᱭᱟᱜᱼᱟ, ᱢᱚᱡᱽ ᱱᱤᱭᱚᱢ ᱛᱮᱫᱚ ᱩᱱᱤ ᱫᱚ ᱡᱟᱭᱜᱟ ᱫᱚ ᱵᱟᱭ ᱦᱟᱛᱟᱣ ᱫᱟᱲᱮᱭᱟᱜᱼᱟ, ᱟᱱᱞᱤᱜᱟᱞ ᱛᱟᱹᱨᱤᱠᱟ ᱛᱮᱜᱮ ᱡᱟᱭᱜᱟ ᱦᱟᱛᱟᱣᱟ᱾ ᱟᱨ ᱟᱱᱞᱤᱜᱟᱞ ᱛᱟᱹᱨᱤᱠᱟ ᱛᱮᱜᱮ ᱡᱟᱭᱜᱟ ᱦᱟᱛᱟᱣ ᱠᱟᱛᱮ ᱚᱸᱰᱮ ᱠᱚ ᱚᱲᱟᱜ ᱟᱠᱟᱫᱟ, BJP ᱨᱮᱱ ᱱᱮᱛᱟ ᱦᱚᱸᱠᱚ ᱚᱲᱟᱜ ᱟᱠᱟᱫᱟ ᱟᱨ ᱞᱟᱹᱴᱩ ᱞᱟᱹᱴᱩ ᱯᱷᱞᱮᱴ ᱠᱚ ᱵᱮᱱᱟᱣ ᱟᱠᱟᱫᱟ᱾ ᱢᱮᱱᱠᱷᱟᱱ ᱩᱱᱠᱩ ᱴᱷᱮᱱ ᱫᱚ ᱩᱠᱩᱨ ᱪᱮᱠ ᱦᱩᱭᱩᱜ ᱠᱟᱱᱟ? ᱩᱱᱠᱩ ᱴᱷᱮᱱ ᱫᱚ ᱪᱮᱠ ᱫᱚ ᱵᱟᱝ ᱦᱩᱭᱩᱜᱼᱟ᱾ ᱪᱮᱫᱟᱜ ᱥᱮ ᱵᱚᱭᱦᱟ ᱠᱚ, ᱱᱚᱣᱟ ᱟᱯᱮ ᱥᱚᱱᱛᱚᱨᱚᱜ ᱛᱟᱵᱚᱱ ᱯᱮ, ᱟᱨ ᱡᱟᱦᱟᱸᱭ ᱜᱮ BJP ᱨᱮ ᱢᱮᱱᱟᱜ ᱯᱮ ᱛᱟᱵᱚᱱᱟ, ᱟᱯᱮ ᱦᱚᱸ ᱥᱚᱱᱛᱚᱨᱚᱜ ᱯᱮ᱾ ᱱᱤᱛ ᱡᱩᱫᱤ ᱩᱱᱠᱩ ᱯᱮ ᱜᱚᱲᱚ ᱟᱠᱚ ᱠᱟᱱᱟ, ᱚᱱᱟᱨᱮ ᱣᱟᱦ ᱣᱟᱦᱤ ᱫᱟᱯᱮ ᱡᱮ ᱟᱹᱰᱤ ᱢᱚᱡᱽ ᱦᱩᱭᱩᱜ ᱠᱟᱱᱟ, ᱟᱹᱰᱤ ᱢᱚᱡᱽ ᱦᱩᱭᱩᱜ ᱠᱟᱱᱟ, ᱜᱟᱯᱟ ᱟᱯᱮ ᱴᱷᱮᱱ ᱦᱚᱸ ᱦᱩᱭᱩᱜᱼᱟ᱾ ᱪᱮᱫᱟᱜ ᱥᱮ ᱱᱚᱣᱟ ᱡᱤᱱᱤᱥ ᱫᱚ ᱞᱟᱦᱟ ᱛᱮᱦᱚᱸ ᱦᱩᱭ ᱠᱟᱱᱟ᱾ ᱵᱟᱵᱩᱞᱟᱞ ᱢᱟᱨᱟᱱᱰᱤ BJP ᱨᱮ ᱱᱤᱛ ᱢᱮᱱᱟᱭᱟ, ᱟᱨ ᱵᱟᱵᱩᱞᱟᱞ ᱢᱟᱨᱟᱱᱰᱤ ᱟᱹᱰᱤ ᱞᱟᱸᱫᱟ ᱵᱟᱲᱟᱭᱮᱫᱟ ᱡᱮ ᱱᱤᱛ ᱤᱧ ᱢᱩᱠᱷᱭᱚᱢᱚᱱᱛᱨᱤ ᱵᱮᱱᱟᱜᱼᱟ, ᱢᱮᱱᱠᱷᱟᱱ ᱩᱱᱤ ᱦᱚᱸᱠᱚ ᱞᱟᱛᱟᱨ ᱫᱟᱲᱮᱭᱟᱭᱟ᱾ ᱪᱮᱫᱟᱜ ᱥᱮ ᱟᱵᱚ ᱵᱚᱱ ᱵᱟᱲᱟᱭ ᱜᱮᱭᱟ, ᱡᱚᱠᱷᱚᱱ ᱡᱷᱟᱲᱠᱷᱚᱸᱰ ᱨᱮᱱ ᱯᱨᱚᱛᱷᱚᱢ ᱢᱩᱠᱷᱭᱚᱢᱚᱱᱛᱨᱤ ᱵᱮᱱᱟᱣ ᱞᱮᱱᱟ, ᱩᱱᱨᱮ ᱡᱚᱠᱷᱚᱱ ᱟᱹᱫᱤᱵᱟᱹᱥᱤ ᱞᱟᱹᱜᱤᱫ ᱡᱚᱠᱷᱚᱱᱮ ᱠᱟᱹᱢᱤᱭᱮᱫ ᱛᱟᱦᱮᱸᱫ, ᱛᱚᱠᱷᱚᱱ ᱟᱠᱚᱨᱮᱱ ᱯᱟᱨᱴᱤ ᱨᱮᱱ ᱜᱮ ᱛᱷᱚᱲᱟ ᱠᱚ ᱚᱪᱚᱜ ᱮᱱᱟ ᱟᱨ ᱠᱚ ᱢᱮᱱᱫᱟ, "ᱟᱞᱮ ᱫᱚ ᱢᱩᱠᱷᱭᱚᱢᱚᱱᱛᱨᱤ ᱱᱩᱭᱮ ᱛᱟᱦᱮᱱ ᱠᱷᱟᱱ ᱟᱞᱮ ᱫᱚ ᱦᱟᱸᱜ, ᱟᱞᱮ ᱫᱚ ᱵᱟᱞᱮ ᱥᱟᱯᱳᱨᱴᱮᱭᱟ, ᱱᱩᱭ ᱯᱮ ᱚᱪᱚᱜᱮᱭᱟ ᱛᱚᱵᱮ ᱞᱮ ᱥᱟᱯᱳᱨᱴᱮᱭᱟ᱾" ᱩᱱ ᱜᱷᱟᱹᱲᱤᱡ ᱜᱮ ᱪᱤᱠᱟᱹ ᱠᱮᱫᱟ ᱠᱚ, ᱵᱟᱵᱩᱞᱟᱞ ᱢᱟᱨᱟᱱᱰᱤ ᱩᱱ ᱜᱷᱟᱹᱲᱤᱡ ᱜᱮ ᱟᱡ ᱛᱮᱜᱮ ᱚᱪᱚᱜ ᱮᱱᱟ, ᱚᱪᱚᱜ ᱠᱟᱛᱮ ᱢᱮᱱ ᱠᱮᱫᱟ ᱡᱮ, "ᱤᱧ ᱵᱚᱫᱚᱞ ᱫᱚ ᱚᱨᱡᱩᱱ ᱢᱩᱱᱰᱟ ᱵᱮᱱᱟᱣ ᱯᱮ ᱢᱩᱠᱷᱭᱚᱢᱚᱱᱛᱨᱤ᱾" ᱛᱚ ᱱᱚᱜᱼᱚ ᱱᱚᱝᱠᱟ ᱦᱩᱭ ᱫᱟᱲᱮᱭᱟᱜᱼᱟ ᱡᱮ ᱟᱵᱚ ᱫᱚ ᱟᱵᱚ ᱞᱟᱹᱜᱤᱫ ᱡᱟᱦᱟᱸᱭ ᱠᱚ ᱠᱟᱹᱢᱤᱭᱟ ᱩᱱᱠᱩ ᱫᱚ ᱵᱟᱠᱚ ᱠᱟᱹᱢᱤ ᱦᱚᱪᱚ ᱠᱚᱣᱟ, ᱟᱨ ᱟᱵᱚ ᱫᱚᱠᱚ ᱞᱟᱛᱟᱨ ᱠᱚ ᱯᱷᱮᱰ ᱵᱚᱱ ᱜᱮᱭᱟ᱾ ᱟᱵᱚᱨᱮᱱ ᱡᱟᱦᱟᱸᱭ ᱜᱮ ᱞᱟᱦᱟ ᱥᱮᱫ ᱠᱚ ᱨᱟᱠᱟᱵᱚᱜᱼᱟ, ᱩᱱᱠᱩ ᱫᱚ ᱞᱟᱛᱟᱨ ᱥᱮᱫ ᱨᱮᱱᱟᱜ ᱟᱹᱰᱤ ᱡᱟᱹᱥᱛᱤ ᱠᱚ ᱠᱩᱨᱩᱢᱩᱴᱩᱭ ᱛᱟᱦᱮᱱᱟ᱾ ᱟᱵᱚ ᱦᱚᱲ ᱫᱚ, ᱟᱵᱚ ᱟᱹᱫᱤᱵᱟᱹᱥᱤ ᱫᱚ, ᱟᱵᱚ ᱫᱚᱞᱤᱛ ᱫᱚ ᱵᱟᱠᱚ ᱨᱟᱠᱟᱵ ᱦᱚᱪᱚ ᱵᱚᱱᱟ᱾ ᱱᱚᱣᱟ ᱠᱟᱱᱟ ᱯᱞᱟᱱ ᱫᱚ, ᱱᱚᱣᱟ ᱯᱩᱨᱟᱹᱯᱩᱨᱤ ᱯᱞᱟᱱ ᱠᱟᱱᱟ ᱱᱚᱣᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ, ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱦᱮᱸ, ᱵᱟᱠᱚ ᱠᱟᱹᱢᱤᱭᱮᱫᱟ, ᱚᱱᱟ ᱫᱚ ᱤᱞᱮᱠᱥᱚᱱ ᱠᱟᱱᱟ, ᱤᱞᱮᱠᱥᱚᱱ ᱨᱮ ᱡᱚᱵᱟᱵ ᱵᱚᱱ ᱮᱢᱟ ᱠᱚᱣᱟ᱾ ᱢᱮᱱᱠᱷᱟᱱ ᱱᱚᱝᱠᱟ ᱡᱚᱵᱟᱵ ᱫᱚ ᱚᱠᱟ ᱞᱮᱠᱟ ᱦᱩᱭᱩᱜ ᱠᱟᱱᱟ? ᱱᱚᱣᱟ ᱫᱚ ᱵᱮᱥ ᱵᱟᱝ ᱦᱩᱭᱩᱜ ᱠᱟᱱᱟ᱾ ᱦᱮᱸ, ᱡᱟᱸᱪ ᱦᱩᱭᱩᱜ ᱠᱟᱱᱟ, ᱥᱟᱱᱟᱢ ᱦᱚᱲᱟᱜ ᱢᱟ ᱦᱩᱭᱩᱜ ᱢᱟ᱾ ᱟᱨ ᱡᱩᱫᱤ, ᱫᱟᱣᱟ ᱠᱮ ᱥᱟᱛ ᱤᱧ ᱞᱟᱹᱭ ᱟᱯᱮ ᱠᱟᱱᱟ ᱱᱚᱣᱟ, ᱡᱮ ᱡᱩᱫᱤ ᱡᱟᱸᱪ ᱦᱩᱭᱩᱜᱼᱟ ᱵᱟᱝ, ᱛᱚ BJP ᱨᱮᱱ ᱦᱚᱸ ᱢᱤᱫᱴᱮᱱ ᱞᱤᱰᱟᱨ ᱦᱚᱸ ᱵᱟᱠᱚ ᱵᱟᱧᱪᱟᱜᱼᱟ, ᱩᱱᱠᱩ ᱦᱚᱸ ᱡᱮᱦᱮᱞ ᱛᱮᱠᱚ ᱪᱟᱞᱟᱣ ᱪᱟᱵᱟᱜᱼᱟ᱾ ᱛᱚ ᱚᱱᱟ ᱠᱷᱟᱹᱛᱤᱨ ᱛᱮ ᱤᱧ ᱢᱮᱛᱟ ᱯᱮᱭᱟ ᱡᱮ ᱱᱚᱣᱟ ᱫᱚ ᱟᱞᱚᱯᱮ ᱢᱮᱱ ᱛᱟᱵᱚᱱᱟ ᱡᱮ ᱱᱤᱛᱚᱜ ᱦᱟᱸᱜ ᱦᱮᱢᱚᱱᱛ ᱥᱚᱨᱮᱱ ᱡᱟᱦᱟᱸ ᱦᱩᱭᱩᱜ ᱠᱟᱱ ᱛᱟᱭᱟ ᱵᱷᱟᱹᱜᱤ ᱜᱮ ᱦᱩᱭᱩᱜ ᱠᱟᱱ ᱛᱟᱭᱟ᱾ ᱵᱟᱝ, ᱱᱤᱛᱚᱜ ᱫᱚ ᱩᱱᱤ ᱵᱚᱱ ᱥᱟᱯᱳᱨᱴᱟᱭ ᱜᱮᱭᱟ, ᱱᱤᱛᱚᱜ ᱫᱚ ᱯᱩᱨᱟᱹ ᱵᱚᱱ ᱥᱟᱯᱳᱨᱴᱮᱭᱟ᱾ ᱢᱮᱱᱠᱷᱟᱱ ᱡᱩᱫᱤ ᱩᱱᱤ ᱵᱟᱭ ᱠᱟᱹᱢᱤᱭᱮᱫᱟ, ᱛᱚ ᱚᱱᱟ ᱫᱚ ᱤᱞᱮᱠᱥᱚᱱ ᱨᱮ ᱵᱟᱵᱚᱱ ᱥᱟᱯᱳᱨᱴᱮᱭᱟ᱾ ᱢᱮᱱᱠᱷᱟᱱ ᱱᱤᱛᱚᱜ ᱫᱚ ᱩᱱᱤ ᱪᱮᱛᱟᱱ ᱨᱮ ᱟᱹᱰᱤ ᱢᱟᱨᱟᱝ ᱟᱯᱚᱫ ᱡᱟᱱᱟᱢ ᱠᱟᱱᱟ, ᱩᱱᱤ ᱫᱚᱵᱚᱱ ᱥᱟᱯᱳᱨᱴᱟᱭ ᱜᱮᱭᱟ᱾ ᱛᱚ ᱤᱧ ᱫᱚᱧ ᱢᱮᱱᱟ, ᱡᱟᱦᱟᱸᱭ ᱡᱩᱫᱤ ᱵᱟᱹᱲᱤᱡ ᱮ ᱠᱟᱹᱢᱤᱭᱮᱫᱟ, ᱛᱚ ᱵᱟᱹᱲᱤᱡ ᱠᱟᱹᱢᱤ ᱜᱷᱟᱹᱲᱤᱡ ᱫᱚ ᱵᱟᱵᱚᱱ ᱥᱟᱯᱳᱨᱴᱮᱭᱟ᱾ ᱟᱨ ᱡᱩᱫᱤ ᱩᱱᱤ ᱠᱚ ᱮᱥᱠᱟᱨ ᱫᱮ ᱠᱟᱱᱟ, ᱩᱱᱤ ᱥᱟᱞᱟᱜ ᱵᱟᱹᱲᱤᱡ ᱠᱟᱹᱢᱤ ᱦᱩᱭᱩᱜ ᱠᱟᱱᱟ, ᱛᱚ ᱩᱱ ᱜᱷᱟᱹᱲᱤᱡ ᱫᱚ ᱡᱟᱹᱨᱩᱲ ᱵᱚᱱ ᱥᱟᱯᱳᱨᱴᱮᱭᱟ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫ ᱮᱫᱟ᱾ ᱟᱨᱦᱚᱸ ᱱᱮᱠᱥᱴ ᱵᱷᱤᱰᱤᱭᱳ ᱨᱮ ᱱᱚᱣᱟ ᱠᱟᱛᱷᱟᱧ ᱞᱟᱹᱭ ᱯᱮᱭᱟ ᱡᱮ ᱟᱵᱚᱨᱮᱱ ᱡᱟᱦᱟᱸ ᱟᱹᱫᱤᱵᱟᱹᱥᱤ ᱢᱩᱠᱷᱭᱚᱢᱚᱱᱛᱨᱤ ᱠᱟᱱᱟ ᱠᱚ, ᱛᱤᱱᱟᱹᱜ ᱛᱤᱱᱟᱹᱜ ᱥᱚᱢᱚᱭ ᱠᱚ ᱛᱟᱦᱮᱸ ᱠᱟᱱᱟ ᱟᱨ ᱪᱮᱫ ᱞᱮᱠᱟ ᱩᱱᱠᱩ ᱜᱟᱫᱽᱫᱤ ᱠᱷᱚᱱ ᱠᱚ ᱯᱷᱮᱰ ᱟᱠᱟᱫ ᱠᱚᱣᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾